ᱦᱟᱯᱮ, ᱞᱟᱭᱤᱵᱷ ᱞᱟᱝ ᱪᱟᱞᱟᱜ ᱠᱟᱱᱟ ᱰᱟᱭᱨᱮᱠᱴ, ᱦᱮᱸ᱾ ᱪᱚᱞᱚ᱾ ᱱᱚᱛᱮ ᱨᱮ᱾ ᱦᱟᱱᱮ ᱦᱟᱸᱰᱮ᱾ ᱞᱟᱭᱤᱵᱷ ᱱᱟᱦᱟᱜ ᱪᱟᱹᱞᱩ ᱟᱠᱟᱱᱟ, ᱦᱟᱱᱮ ᱛᱟᱨᱟᱝ 1-2 ᱞᱮᱠᱷᱟᱭᱮᱱ ᱜᱮᱭᱟ᱾ ᱤᱧᱟᱹᱜ ᱨᱮ ᱵᱟᱭ ᱦᱤᱡᱩᱜ ᱠᱟᱱ ᱫᱚ ᱢᱟ᱾ ᱦᱮᱸ᱾ ᱢᱟ, ᱚᱸᱰᱮ ᱠᱷᱚᱱ 1-2 ᱞᱮᱠᱷᱟᱭᱮᱱᱟ, ᱱᱚᱸᱰᱮ ᱠᱷᱚᱱ ᱜᱮ ᱵᱟᱹᱱᱩᱜᱼᱟ᱾ ᱱᱳᱴᱤᱯᱷᱤᱠᱮᱥᱚᱱ ᱦᱤᱡᱩᱜ ᱫᱚᱨᱠᱟᱨ ᱫᱚ, ᱦᱳᱭ᱾ ᱟᱪᱪᱷᱟ᱾ ᱫᱚᱢᱮ ᱧᱟᱢᱚᱜ ᱠᱟᱱᱟ᱾ ᱫᱮᱠᱷᱟᱣ ᱮᱱᱟ ᱵᱚᱱ᱾ ᱦᱮᱸ᱾ ᱠᱷᱟᱹᱞᱤ ᱛᱟᱞᱟᱝ ᱵᱟᱭ ᱦᱤᱡᱩᱜ ᱠᱟᱱ᱾ ᱜᱟᱱ ᱠᱮᱜᱼᱟ ᱵᱚᱱ, ᱜᱟᱱ ᱠᱮᱜᱼᱟ ᱵᱚᱱ᱾ ᱥᱟᱱᱟᱢ ᱠᱚ ᱛᱟᱞᱟᱨᱮ ᱞᱟᱦᱟᱛᱮ ᱞᱟᱥᱟᱲᱦᱮᱫ ᱥᱟᱹᱜᱩᱱ ᱡᱚᱦᱟᱨ᱾ ᱛᱟᱦᱮᱱ ᱠᱟᱱᱟ᱾ ᱢᱟᱥᱮ ᱱᱚᱰᱮ ᱧᱮᱞ ᱢᱮ᱾ ᱱᱚᱣᱟ ᱟᱵᱚᱣᱟᱜ ᱞᱟᱭᱤᱵᱷ ᱴᱮᱥᱴᱤᱝ ᱪᱟᱹᱞᱩ ᱟᱠᱟᱱᱟ᱾ ᱟᱨ ᱞᱟᱭᱤᱵᱷ ᱵᱚᱱ ᱴᱮᱥᱴᱮᱜᱼᱟ, ᱟᱫᱚ ᱛᱤᱱᱟᱹᱜ ᱪᱮᱫ ᱞᱮᱠᱟ ᱜᱟᱱᱚᱜ ᱠᱟᱱᱟ ᱪᱮ ᱵᱟᱭ ᱜᱟᱱᱚᱜ ᱠᱟᱱᱟ᱾ ᱱᱚᱰᱮ ᱥᱮᱴᱮᱨ ᱢᱮ ᱡᱚᱛᱚ᱾ ᱜᱟᱱ ᱠᱮᱜᱼᱟ ᱞᱟᱝ ᱪᱮ? ᱜᱟᱱ ᱠᱮᱜᱼᱟ ᱞᱟᱝ ᱯᱩᱨᱟᱹ᱾ ᱩᱱᱤ ᱦᱤᱨᱳ ᱜᱮ ᱵᱟᱞᱟᱝ ᱡᱚᱭᱮᱱ ᱫᱟᱲᱮᱭᱟᱭ ᱠᱟᱱ ᱫᱚ᱾ ᱟᱹᱰᱤ ᱯᱷᱟᱞᱛᱩ ᱠᱟᱱᱟ᱾ ᱰᱤᱵᱷᱟᱭᱤᱥ not connected ᱞᱟᱹᱭᱮᱫᱼᱟ ᱛᱟᱭ ᱱᱚᱣᱟ᱾ ᱯᱮ ᱦᱚᱲ ᱠᱚ ᱧᱮᱞᱮᱫ ᱠᱟᱱᱟ᱾ ᱦᱳᱭ, ᱯᱮ ᱦᱚᱲ ᱠᱚ ᱧᱮᱞᱮᱫᱼᱟ ᱪᱮᱱᱮᱞ ᱛᱟᱵᱚᱱ᱾ ᱚᱠᱚᱭ ᱠᱚ ᱪᱚ ᱠᱚ ᱦᱮᱡ ᱜᱚᱫ ᱟᱠᱟᱱᱟ ᱧᱮᱧᱮᱞ ᱦᱚᱲ, ᱧᱮᱞ ᱥᱟᱨᱦᱟᱣ ᱠᱚᱣᱟ ᱵᱚᱱ᱾ ᱡᱟᱦᱟᱸᱭ ᱜᱮ ᱛᱟᱵᱚᱱ ᱯᱮ ᱧᱮᱞᱮᱫᱼᱟ, ᱟᱯᱮ ᱠᱚ ᱟᱹᱰᱤ ᱟᱹᱰᱤ ᱥᱟᱨᱦᱟᱣ᱾ ᱱᱚᱣᱟ ᱪᱮᱱᱮᱞ ᱨᱮ ᱞᱟᱭᱤᱵᱷ ᱮᱠᱪᱩᱭᱮᱞᱤ ᱜᱟᱱᱚᱜ ᱠᱟᱱᱟ ᱵᱟᱭ ᱜᱟᱱᱚᱜ ᱠᱟᱱᱟ, ᱚᱱᱟ ᱵᱚᱱ ᱴᱮᱥᱴᱤᱝ ᱮᱫ ᱛᱟᱦᱮᱱ ᱱᱚᱣᱟ ᱫᱚ᱾ ᱜᱟᱯᱟ ᱠᱷᱚᱱ ᱞᱟᱭᱤᱵᱷ ᱞᱮ ᱫᱮᱠᱷᱟᱣ ᱟᱯᱮᱭᱟ᱾ ᱡᱩᱲᱟᱹᱣ ᱮᱱᱟ ᱛᱟᱵᱚᱱ ᱟᱵᱚᱭᱤᱡ ᱢᱟᱱᱚᱛᱟᱱ ᱟᱹᱱᱯᱟᱹ ᱜᱚᱢᱠᱮ ᱛᱟᱹᱠᱤᱱ᱾ ᱦᱮᱸ, ᱟᱹᱱᱯᱟᱹ ᱜᱚᱢᱠᱮ ᱡᱚᱦᱟᱨ ᱜᱮ᱾ ᱟᱵᱚᱣᱟᱜ ᱱᱚᱣᱟ ᱫᱩᱞᱟᱹᱲ ᱤᱭᱩᱴᱩᱵᱽ ᱪᱮᱱᱮᱞ ᱨᱮ ᱟᱹᱵᱤᱱ ᱥᱟᱹᱜᱩᱱ ᱫᱟᱨᱟᱢ᱾ ᱪᱮᱫ ᱠᱚᱵᱤᱱ ᱠᱟᱹᱢᱤ ᱠᱟᱱᱟ ᱜᱚᱢᱠᱮ? ᱫᱩᱲᱩᱵ ᱞᱤᱧ ᱫᱩᱲᱩᱵ ᱜᱤᱰᱤ ᱟᱠᱟᱱᱟ᱾ ᱪᱚᱞᱚ, ᱪᱚᱞᱚ, ᱟᱹᱰᱤ ᱱᱟᱯᱟᱭ ᱠᱟᱛᱷᱟ᱾ ᱱᱚᱣᱟ ᱫᱚ ᱱᱟᱦᱟᱜ ᱟᱵᱚᱣᱟᱜ ᱞᱟᱭᱤᱵᱷ ᱯᱨᱳᱜᱨᱟᱢ ᱠᱟᱱᱟ, ᱰᱟᱭᱨᱮᱠᱴ ᱤᱭᱩᱴᱩᱵᱽ ᱨᱮ ᱟᱵᱚᱨᱮᱱ ᱢᱟᱱᱮ ᱫᱩᱞᱟᱹᱲᱤᱭᱟᱹ ᱜᱚᱨᱦᱟᱠ ᱠᱚᱠᱚ ᱧᱮᱞᱮᱫ ᱵᱚᱱ ᱛᱟᱵᱚᱱᱟ, ᱦᱮᱸ ᱪᱮ? ᱦᱮᱸ, ᱦᱮᱸ᱾ ᱟᱫᱚ ᱟᱵᱚ ᱞᱟᱭᱤᱵᱷ ᱯᱨᱳᱜᱨᱟᱢ ᱮᱠᱪᱩᱭᱮᱞᱤ ᱜᱟᱱᱚᱜ ᱠᱟᱱᱟ ᱵᱟᱭ ᱜᱟᱱᱚᱜ ᱠᱟᱱᱟ, ᱚᱱᱟ ᱵᱚᱱ ᱴᱮᱥᱴᱤᱝ ᱧᱚᱜ ᱜᱮᱭᱟ᱾ ᱟᱵᱚ ᱥᱟᱞᱟᱜ ᱱᱚᱰᱮ ᱯᱮᱲᱟ ᱦᱚᱯᱚᱱ ᱦᱚᱸ ᱡᱩᱲᱟᱹᱣ ᱢᱮᱱᱟᱭ ᱜᱮᱭᱟ, ᱱᱚᱛᱮ ᱱᱩᱭ ᱛᱟᱨᱟᱝ ᱧᱮᱞ ᱧᱚᱜ ᱫᱟᱲᱮᱭᱟᱭ ᱵᱤᱱ᱾ ᱦᱟᱭ, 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 ᱢᱮᱱᱮ ᱵᱟᱹᱵᱩ ᱛᱟᱵᱚᱱ᱾ ᱢᱮᱱᱮ ᱵᱟᱹᱵᱩ ᱛᱟᱵᱚᱱ, ᱢᱮᱱᱮ᱾ ᱟᱫᱚ ᱚᱠᱚᱭ ᱵᱟᱢ ᱴᱷᱤᱠᱟᱹᱧ ᱠᱟᱱᱟ? ᱱᱤᱛᱚᱜ ᱫᱮᱞᱟ ᱤᱭᱟᱹ ᱵᱚᱦᱚᱲᱫᱟ ᱥᱮᱫ ᱜᱮᱵᱚᱱ ᱩᱰᱟᱹᱜᱼᱟ᱾ ᱪᱟᱞᱟᱜ ᱟᱵᱚᱱ᱾ ᱟᱪᱪᱷᱟ, ᱪᱷᱩᱴᱤ ᱦᱟᱛᱟᱣ ᱵᱟᱝ ᱞᱟᱜᱟᱜᱼᱟ᱾ ᱪᱮᱫ ᱵᱚᱱ ᱪᱚ, ᱯᱩᱭᱥᱟᱹ ᱵᱷᱮᱡᱟ ᱠᱟᱜ᱾ ᱯᱩᱭᱥᱟᱹ ᱞᱟᱝ ᱵᱷᱮᱡᱟᱭᱟ? ᱦᱳᱭ, ᱟᱨ ᱵᱟᱠᱷᱟᱡ ᱤᱧ ᱟᱹᱰᱤ ᱢᱟᱥᱮ ᱥᱟᱨ, ᱱᱩᱭ ᱢᱮᱱᱮ ᱵᱟᱹᱵᱩ ᱟᱹᱰᱤ ᱡᱳᱨ ᱯᱚᱭᱥᱟᱭ ᱧᱟᱢ ᱠᱟᱱ ᱫᱚ᱾ ᱛᱤᱱᱟᱹᱜ ᱮ ᱧᱟᱢ ᱠᱟᱱᱟ ᱱᱚᱜᱼᱚᱭ? ᱦᱚᱞᱟ ᱵᱟᱢ ᱮᱢᱟᱜ ᱫᱤᱧᱟ ᱯᱩᱭᱥᱟᱹ᱾ ᱢᱟ, ᱢᱮᱱᱮ ᱵᱟᱹᱵᱩ, ᱠᱟᱛᱷᱟ ᱵᱟᱲᱟ ᱧᱚᱜᱚᱜ ᱢᱮ᱾ ᱴᱷᱤᱠ, ᱴᱷᱤᱠ᱾ ᱚᱱᱟ ᱫᱮᱠᱷᱟᱣ ᱫᱚ ᱵᱟᱭ ᱜᱟᱱᱚᱜᱼᱟ᱾ ᱚᱱᱟ ᱟᱹᱜᱩᱭ ᱢᱮ ᱛᱚᱵᱮ ᱮᱱᱟᱝ᱾ ᱟᱹᱜᱩᱭ ᱢᱮ, ᱟᱹᱜᱩᱭ ᱢᱮ, ᱯᱩᱭᱥᱟᱹ ᱟᱹᱜᱩᱭ ᱢᱮ᱾ ᱦᱮᱸ, 10 ᱴᱟᱠᱟ ᱫᱚ᱾ ᱛᱤᱱᱟᱹᱜ? ᱛᱤᱱᱟᱹᱜ? ᱟᱨ 10,000 ᱜᱟᱱ? ᱛᱤᱱᱟᱹᱜ ᱪᱚᱝ? 10,000᱾ 10,000 ᱫᱚᱢ ᱪᱤᱠᱟᱹᱭᱟ? ᱪᱟᱞᱟᱜ ᱵᱚᱦᱚᱲᱫᱟ ᱤᱭᱟᱹ ᱵᱟᱨ᱾ ᱟᱢ ᱜᱮᱭᱟ ᱥᱮᱴ ᱢᱟ ᱛᱟᱵᱚᱱ᱾ ᱢᱟᱨᱟᱝ ᱥᱮᱴ ᱢᱟ ᱟᱢ, ᱦᱩᱰᱤᱧ ᱯᱮᱲᱟ, ᱦᱩᱰᱤᱧ ᱢᱟᱨᱟᱝ ᱥᱮᱴ᱾ ᱟᱪᱪᱷᱟ, ᱟᱪᱪᱷᱟ᱾ ᱥᱮᱴ ᱢᱟ ᱟᱢ ᱜᱮ᱾ ᱤᱧᱟᱹᱜ ᱫᱚ ᱠᱟᱹᱴᱤᱡ ᱫᱚ ᱵᱟᱝ᱾ ᱮ ᱥᱟᱨ, ᱱᱚᱣᱟ ᱫᱚᱵᱚᱱ ᱴᱮᱥᱴᱤᱝ ᱮᱜᱼᱟ ᱥᱟᱨ, ᱜᱟᱱᱚᱜ ᱠᱟᱱᱟ ᱪᱮ ᱵᱟᱝᱟ? ᱦᱚᱸ, ᱦᱚᱸ, ᱦᱚᱸ᱾ ᱴᱮᱥᱴᱤᱝ ᱢᱟᱱᱮ ᱠᱩᱨᱩᱪᱤ᱾ ᱡᱟᱦᱟᱸᱭᱟᱜ ᱤᱭᱩᱴᱩᱵᱽ ᱪᱮᱱᱮᱞ ᱨᱮᱜᱮ ᱧᱮᱞ ᱵᱤᱱ ᱢᱟ ᱱᱟᱦᱟᱜ, ᱚᱱᱟ ᱥᱩᱨ ᱠᱚᱨᱮ ᱞᱟᱹᱴᱩ ᱯᱷᱳᱱ ᱢᱮᱱᱟᱜ ᱠᱷᱟᱱ᱾ ᱫᱩᱞᱟᱹᱲ ᱫᱚᱨᱭᱟ ᱤᱭᱩᱴᱩᱵᱽ ᱥᱟᱨᱪ ᱵᱤᱱ᱾ ᱫᱩᱞᱟᱹᱲ ᱫᱚᱨᱭᱟ ᱤᱭᱩᱴᱩᱵᱽ ᱥᱟᱨᱪ ᱵᱤᱱ ᱥᱟᱨ᱾ ᱧᱮᱞᱚᱜᱼᱟ᱾ ᱞᱟᱭᱤᱵᱷ ᱪᱟᱹᱞᱩ ᱠᱟᱱᱟ᱾ ᱚᱱᱟ ᱪᱟᱹᱞᱩ ᱦᱩᱭᱱᱟ? ᱟᱪᱪᱷᱟ, ᱵᱚᱱᱫ ᱞᱮᱢ᱾ ᱢᱟᱥᱮ ᱫᱩᱞᱟᱹᱲ ᱫᱚᱨᱭᱟ ᱨᱮ ᱵᱚᱞᱚ ᱧᱚᱜᱚᱜ ᱢᱮ ᱠᱟᱹᱴᱤᱡ ᱫᱷᱟᱨᱟ᱾ ᱦᱮᱞᱳ, ᱚᱠᱟᱨᱮ? ᱢᱟᱥᱮ ᱤᱭᱟᱹ ᱥᱟᱨᱪ ᱢᱮ, ᱫᱩᱞᱟᱹᱲ ᱫᱚᱨᱭᱟ ᱤᱭᱩᱴᱩᱵᱽ ᱪᱮᱱᱮᱞ᱾ ᱳᱦᱳ᱾ ᱦᱟᱸᱰᱮ ᱵᱤᱱ ᱫᱩᱞᱟᱹᱲ ᱫᱚᱨᱭᱟᱭᱮᱫᱼᱟ᱾ ᱟᱪᱪᱷᱟ, ᱴᱷᱤᱠ ᱜᱮᱭᱟ, ᱥᱟᱯᱲᱟᱜ ᱢᱮ, ᱦᱮᱸ᱾ ᱠᱩᱢᱟᱨ, ᱠᱩᱢᱟᱨ᱾ ᱠᱩᱢᱟᱨ ᱫᱚ ᱚᱠᱟ ᱥᱮᱫ ᱪᱚ ᱵᱤᱡᱤ ᱨᱮ ᱢᱮᱱᱟᱭᱟ᱾ ᱯᱩᱭᱥᱟᱹ ᱞᱟᱝ ᱵᱷᱮᱡᱟ ᱠᱟᱜ ᱠᱚᱣᱟ ᱚᱱᱟ ᱦᱚᱸ᱾ ᱚᱱᱟ ᱜᱮᱧ ᱚᱰᱚᱠ ᱠᱮᱜᱼᱟ᱾ ᱪᱮᱞᱮ ᱥᱟᱨ, ᱧᱮᱞ ᱠᱮᱜᱼᱟ ᱵᱤᱱ? ᱵᱟᱝ ᱧᱮᱞᱚᱜ ᱠᱟᱱ᱾ ᱦᱮᱸ᱾ ᱦᱮᱸ? ᱟᱨ ᱥᱤᱥᱴᱮᱢ ᱚᱯᱷ ᱠᱟᱜ ᱫᱚ ᱯᱷᱳᱱ᱾ ᱚᱠᱟ ᱫᱩᱞᱟᱹᱲ ᱫᱚᱨᱭᱟ ᱛᱮᱵᱤᱱ ᱵᱚᱞᱚᱱ ᱠᱟᱱᱟ ᱥᱟᱨ? ᱟᱭᱳ ᱩᱢᱩᱞ ᱯᱨᱚᱰᱟᱠᱥᱚᱱ, ᱢᱟᱢᱚ ᱡᱚᱦᱟᱨ ᱜᱳ᱾ ᱴᱷᱤᱠ ᱜᱮᱭᱟ, ᱴᱷᱤᱠ ᱜᱮᱭᱟ᱾ ᱮ ᱞᱚᱠᱷᱚᱱ᱾ ᱟᱵᱚᱭᱤᱡ ᱟᱭᱳ ᱩᱢᱩᱞ ᱯᱨᱚᱰᱟᱠᱥᱚᱱ ᱜᱚᱢᱠᱮ ᱛᱟᱹᱠᱤᱱ ᱠᱤᱱ ᱥᱮᱴᱮᱨ ᱮᱱᱟ, ᱢᱟ ᱩᱱᱠᱤᱱ ᱵᱚᱱ ᱥᱟᱹᱜᱩᱱ ᱫᱟᱨᱟᱢ ᱠᱤᱱᱟ᱾ 10ᱴᱟ ᱛᱮ ᱜᱮᱢ ᱠᱚ ᱥᱴᱟᱨᱴᱟ ᱢᱮᱱᱮᱫᱼᱟ ᱠᱚ, ᱚᱱᱟ ᱠᱚ 8ᱴᱟ ᱠᱚ ᱞᱟᱜᱟᱜᱼᱟ, 10ᱴᱟ᱾ ᱚᱱᱟ ᱦᱤᱥᱟᱹᱵ ᱪᱟᱞᱟᱜ ᱟᱵᱚᱱ ᱠᱟᱹᱴᱤᱡ᱾ ᱦᱳᱭ, ᱱᱟᱥᱮᱱᱟᱜ ᱚᱱᱠᱟ ᱫᱷᱟᱨᱟ, ᱦᱳᱭ᱾ ᱦᱳᱭ, ᱦᱳᱭ, ᱠᱟᱛᱷᱟ ᱚᱱᱟ ᱦᱩᱭᱩᱜ ᱠᱟᱱᱟ, ᱵᱟᱹᱭ ᱵᱟᱹᱭ ᱪᱟᱞᱟᱜ ᱟᱨᱟᱢ ᱥᱮ ᱵᱟᱝᱟ? ᱢᱚᱴᱩ ᱵᱟᱹᱧ ᱯᱷᱳᱱ ᱟᱠᱟᱫᱮᱭᱟ, ᱦᱤᱡᱩᱜ ᱠᱟᱱ ᱥᱮ? ᱡᱚᱦᱟᱨ, ᱡᱚᱦᱟᱨ, ᱡᱚᱦᱟᱨ᱾ ᱪᱟᱞᱟᱣ ᱠᱟᱱᱟ ᱥᱮ ᱠᱚᱞᱮᱡᱽ ᱜᱮ? ᱪᱮᱫ ᱞᱮᱠᱟ ᱩᱱᱠᱩ ᱥᱟᱨ ᱵᱷᱤᱛᱨᱤ ᱵᱤᱱ ᱧᱮᱞ ᱠᱮᱜᱼᱟ? ᱦᱳᱭ᱾ ᱟᱪᱪᱷᱟ, ᱦᱚᱞᱟᱱᱟᱜ ᱜᱟᱞᱢᱟᱨᱟᱣ ᱟᱵᱚ ᱪᱮᱫ ᱞᱮᱠᱟ ᱜᱚᱲᱚ ᱧᱚᱜ ᱟᱹᱞᱤᱧ ᱵᱤᱱ ᱟᱹᱰᱤ ᱫᱟᱭᱟ ᱠᱟᱛᱮ? ᱵᱟᱝ, ᱫᱟᱭᱟ ᱠᱟᱛᱮ ᱫᱚ ᱵᱟᱝ, ᱜᱚᱲᱚ ᱜᱮ, ᱚᱱᱟ ᱫᱚ ᱴᱮᱱᱥᱚᱱ ᱟᱞᱚᱵᱤᱱ ᱦᱟᱛᱟᱣᱟ᱾ ᱦᱮᱸ, ᱦᱮᱸ᱾ 10:30 ᱵᱟᱡᱮ ᱥᱮᱫ ᱛᱮ ᱟᱹᱞᱤᱧ ᱥᱟᱯᱲᱟᱣ ᱠᱟᱛᱮ ᱞᱤᱧ ᱦᱤᱡᱩᱜᱼᱟ᱾ ᱟᱫᱚ ᱡᱟᱸᱜᱟ ᱫᱚ ᱟᱹᱵᱤᱱᱟᱜ ᱡᱟᱸᱜᱟ ᱜᱮᱵᱚᱱ ᱤᱫᱤ ᱛᱚᱨᱟᱭᱟ ᱪᱮ? ᱜᱟᱱᱚᱜ ᱜᱮᱭᱟ᱾ ᱦᱳᱭ᱾ ᱴᱷᱤᱠ ᱜᱮᱭᱟ ᱛᱚᱵᱮ, ᱦᱮᱸ? ᱴᱷᱤᱠ ᱜᱮᱭᱟ ᱛᱚᱵᱮ᱾ ᱟᱹᱞᱤᱧ? ᱯᱷᱳᱱ ᱟᱠᱟᱫ ᱞᱤᱧ᱾ ᱦᱮᱸ᱾ ᱫᱮ, ᱡᱚᱦᱟᱨ ᱜᱮ᱾ ᱟᱨ ᱫᱟᱹᱭ ᱚᱠᱟ ᱠᱚᱨᱮ? ᱚᱲᱟᱜ ᱠᱚᱨᱮ ᱜᱮ? ᱚ ᱦᱚᱸ᱾ ᱮ ᱫᱟᱹᱭ, ᱱᱚᱛᱮ ᱨᱮ ᱢᱤᱫᱴᱟᱝ ᱰᱮᱛᱷ ᱠᱞᱮᱢ ᱦᱩᱱᱟᱹᱝ ᱢᱮᱱᱟᱜᱼᱟ ᱱᱚᱣᱟ ᱨᱟᱸᱜᱟᱢᱟᱹᱴᱤᱭᱟᱹ ᱨᱮ᱾ ᱟᱞᱮ ᱫᱚ ᱚᱱᱟ ᱞᱤᱜᱟᱞ ᱦᱮᱭᱟᱨ ᱠᱚᱫᱚ ᱡᱚᱛᱚ ᱦᱩᱭ ᱪᱟᱵᱟ ᱟᱠᱟᱱᱟ ᱛᱟᱠᱚ᱾ ᱟᱫᱚ ᱰᱟᱭᱨᱮᱠᱴ ᱜᱮ ᱱᱤᱛᱚᱜ ᱢᱟ ᱵᱮᱝᱠ ᱵᱷᱤᱡᱤᱴ ᱦᱩᱭᱩᱜᱼᱟ ᱪᱮ? ᱦᱚᱸ, ᱰᱮᱛᱷ ᱥᱟᱨᱴᱤᱯᱷᱤᱠᱮᱴ ᱠᱚ ᱢᱮᱱᱟᱜᱼᱟ ᱫᱟᱹᱭ, ᱛᱟᱨᱯᱚᱨᱮ ᱞᱤᱜᱟᱞ᱾ ᱱᱚᱣᱟ ᱞᱟᱭᱤᱵᱷ ᱠᱞᱤᱯ ᱧᱮᱞᱚᱜᱼᱟ ᱪᱮ ᱵᱟᱝ? ᱜᱟᱹᱥᱤᱨᱟᱢ᱾ ᱜᱟᱹᱥᱤᱨᱟᱢ᱾ ᱮᱠᱟᱣᱩᱱᱴ ᱦᱳᱞᱰᱟᱨ ᱧᱩᱛᱩᱢ ᱫᱚ ᱢᱟᱱᱠᱚ ᱢᱟᱹᱡᱷᱤ᱾ ᱴᱩᱰᱩ ᱟᱠᱟᱱᱟ, ᱴᱩᱰᱩ᱾ ᱦᱳᱭ, ᱣᱟᱭᱤᱯᱷ ᱮ ᱰᱮᱛᱷ ᱟᱠᱟᱱᱟ᱾ ᱛᱚ ᱡᱟᱦᱟᱱᱟᱜ ᱜᱮ ᱦᱩᱭᱩᱜ ᱠᱟᱱᱟ, ᱜᱩᱨᱩᱵᱟᱨ ᱪᱮᱫ ᱠᱚ ᱱᱚᱝᱠᱟᱱ ᱢᱮᱱᱟᱜᱼᱟ, ᱢᱮᱱᱟᱜᱼᱟ, ᱢᱮᱱᱟᱜᱼᱟ᱾ ᱨᱚᱲ ᱠᱚᱦᱚᱸ ᱵᱟᱭ ᱨᱚᱲᱚᱜ᱾ ᱜᱤᱫᱽᱨᱟᱹ ᱛᱤᱱᱟᱹᱜ ᱟᱠᱚ? ᱵᱟᱨᱭᱟ᱾ ᱵᱟᱨᱭᱟ ᱟᱹᱠᱤᱱ ᱫᱟᱹᱭ᱾ ᱪᱮᱫ ᱦᱚᱸ ᱵᱟᱝᱟ, ᱩᱱᱠᱤᱱ ᱪᱮᱫ ᱦᱚᱸ ᱟᱞᱚᱵᱤᱱ ᱤᱭᱟᱹ ᱢᱟᱥᱮ, ᱟᱭᱳ ᱵᱟᱵᱟ ᱮᱠᱟᱣᱩᱱᱴ ᱨᱮ ᱯᱩᱭᱥᱟᱹ ᱵᱚᱱ ᱴᱨᱟᱱᱥᱯᱷᱟᱨᱟ, ᱛᱟᱨᱯᱚᱨᱮ ᱟᱫᱚ ᱦᱟᱹᱴᱤᱧ ᱡᱚᱝᱟ ᱠᱚ, ᱦᱳᱭ᱾ ᱟᱨᱚ ᱩᱱᱠᱩ ᱜᱤᱫᱽᱨᱟᱹ ᱚᱸᱰᱮ ᱠᱚ ᱛᱤᱸᱜᱩ ᱞᱮᱱᱠᱷᱟᱱ ᱫᱚ ᱠᱟᱛᱷᱟ ᱦᱩᱭᱮᱱᱟ, ᱚᱱᱟ ᱞᱤᱜᱟᱞ ᱨᱮᱭᱟᱜ ᱫᱚ ᱪᱮᱫ ᱠᱚ ᱞᱤᱜᱟᱞ, ᱦᱚᱸ, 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 ᱪᱷᱩᱴᱤ ᱜᱮᱭᱟ᱾ ᱚ ᱦᱚᱸ᱾ ᱪᱷᱩᱴᱤ ᱜᱮᱭᱟ ᱱᱟ, ᱮᱠᱟᱣᱩᱱᱴ ᱱᱚᱢᱵᱚᱨ ᱤᱭᱟᱹ ᱠᱟᱜ ᱢᱮ᱾ ᱴᱷᱤᱠ ᱜᱮᱭᱟ᱾ ᱚᱱᱟ ᱫᱚ ᱱᱩᱭ ᱫᱚᱭ ᱨᱚᱲ ᱠᱟᱱᱟ ᱱᱤᱛᱚᱜ ᱢᱮᱱᱟᱭᱟ᱾ ᱦᱚᱸ, ᱴᱷᱤᱠ ᱜᱮᱭᱟ, ᱴᱷᱤᱠ, ᱴᱷᱤᱠ᱾ ᱮᱠᱟᱣᱩᱱᱴ ᱱᱚᱢᱵᱚᱨ ᱚᱱᱟ ᱫᱚ ᱵᱟᱝ ᱱᱤᱛᱚᱜ᱾ ᱱᱤᱛᱚᱜ ᱱᱚᱣᱟ ᱫᱚ ᱡᱟᱦᱟᱸ ᱞᱮᱠᱟᱢ ᱨᱚᱲᱟ ᱚᱱᱠᱟ᱾ ᱦᱳᱣᱟᱴᱥᱮᱯ ᱛᱮᱧ ᱢᱮᱥᱮᱡᱽ ᱠᱟᱜᱼᱟ᱾ ᱦᱚᱸ, ᱴᱷᱤᱠ ᱜᱮᱭᱟ᱾ ᱦᱚᱸ, ᱦᱚᱸ, ᱟᱹᱰᱤ ᱟᱹᱰᱤ ᱥᱟᱨᱦᱟᱣ ᱫᱟᱹᱭ᱾ ᱦᱚᱸ, ᱦᱚᱸ᱾ ᱛᱮᱦᱮᱧ ᱵᱮᱝᱠ ᱵᱚᱱᱫ ᱜᱮᱭᱟ ᱛᱮ, ᱥᱳᱢᱵᱟᱨ ᱩᱛᱟᱹᱨ᱾ ᱮᱠᱟᱣᱩᱱᱴ ᱱᱚᱢᱵᱚᱨ ᱟᱹᱵᱤᱱᱟᱜ ᱯᱟᱥᱵᱩᱠ ᱟᱹᱜᱩᱭ ᱵᱤᱱ᱾ ᱩᱱᱠᱤᱱᱟᱜ ᱱᱟᱦᱟᱜ ᱟᱨ ᱟᱹᱵᱤᱱᱟᱜ᱾ ᱮᱢᱟᱞᱤᱧ ᱵᱤᱱ, ᱵᱷᱮᱡᱟ ᱠᱟᱜ ᱞᱤᱧ ᱱᱟᱦᱟᱜ᱾ ᱪᱟᱢᱯᱟ ᱪᱮᱫ ᱠᱚᱨᱮ? ᱪᱟᱢᱯᱟ ᱪᱮᱫ ᱠᱚᱨᱮ? ᱧᱟᱢᱟ ᱵᱤᱱ ᱜᱚᱢᱠᱮ, ᱱᱚᱣᱟ ᱴᱮᱱᱥᱚᱱ ᱟᱞᱚ ᱵᱤᱱ ᱦᱟᱛᱟᱣᱟ᱾ ᱵᱷᱮᱡᱟ ᱜᱚᱫ ᱠᱟᱜ ᱞᱟᱝ ᱦᱚᱸ, ᱵᱷᱮᱡᱟ ᱞᱟᱝ, ᱵᱷᱮᱡᱟ ᱞᱟᱝ᱾ ᱱᱟᱰᱮ ᱱᱩᱠᱩ ᱜᱚᱢᱠᱮ ᱛᱟᱠᱚ ᱥᱟᱞᱟᱜ ᱨᱚᱯᱚᱲ ᱧᱚᱜᱚᱜ ᱢᱮ᱾ ᱢᱮᱱᱟᱭ ᱵᱟᱹᱵᱩ ᱪᱮᱫ ᱞᱮᱠᱟᱭ ᱦᱚᱨᱚ ᱜᱚᱢᱠᱮ ᱛᱟᱠᱚ ᱥᱟᱞᱟᱜ ᱨᱚᱯᱚᱲ ᱨᱚᱯᱚᱲ ᱫᱚ᱾ ᱪᱮᱫᱟᱜ ᱵᱚᱞᱮ ᱵᱚᱞ ᱮᱱᱮᱡ ᱫᱮᱞᱟ ᱠᱤᱱᱛᱩ ᱵᱟᱝ? ᱵᱚᱦᱚᱲᱫᱟ ᱵᱷᱮᱡᱟ ᱤᱫᱤᱭᱮᱫ ᱵᱤᱱ ᱠᱷᱟᱱ ᱵᱟᱝ ᱠᱟᱱᱟ ᱵᱤᱱ᱾ ᱟᱹᱞᱤᱧ ᱫᱚ ᱠᱤᱱᱛᱩ ᱵᱚᱞ ᱮᱱᱮᱡ ᱵᱟᱹᱵᱩ, ᱡᱤᱞ ᱧᱟᱢᱚᱜᱼᱟ᱾ ᱚᱱᱟ ᱵᱷᱮᱰᱟ ᱡᱤᱞ ᱜᱮ᱾ ᱠᱤᱫᱩᱣᱟᱹ ᱵᱚᱞ ᱮᱱᱮᱡ ᱵᱟᱝ? ᱦᱳᱭ, ᱦᱳᱭ᱾ ᱫᱮᱞᱟ ᱵᱚ ᱛᱚᱵᱮ ᱚᱰᱚᱠᱚᱜ ᱢᱟ᱾ ᱢᱟ ᱴᱷᱤᱠ ᱜᱮᱭᱟ᱾ ᱫᱮᱞᱟ, ᱪᱮᱫ ᱟᱫᱚ? ᱫᱮᱞᱟ ᱚᱰᱚᱠᱚᱜ ᱢᱟ ᱪᱮᱫ ᱟᱨ? ᱥᱮᱱᱚᱜ ᱠᱟᱹᱱᱟᱹᱧ ᱛᱚᱵᱮ᱾ ᱛᱮᱦᱮᱧ ᱢᱟ ᱥᱟᱨ ᱵᱷᱳᱴ ᱨᱮᱡᱟᱞᱴ ᱚᱰᱚᱠᱚᱜ ᱠᱟᱱ ᱫᱚ, ᱪᱮᱫ ᱵᱚᱱ ᱵᱩᱫᱷᱤᱭᱟ? ᱚᱱᱟᱜᱤᱧ ᱢᱮᱛᱟᱵᱤᱱ ᱠᱟᱱᱟ, ᱦᱮᱸ᱾ ᱥᱤᱢ ᱠᱚᱫᱚ ᱵᱟᱠᱚ ᱧᱟᱢᱚᱜ ᱛᱮᱦᱮᱧ ᱫᱚ, ᱪᱟᱵᱟ ᱟᱠᱟᱱᱟ ᱠᱚ᱾ ᱦᱚᱸ ᱥᱟᱨ, ᱜᱟᱱᱚᱜ ᱠᱟᱱᱟ ᱥᱟᱨ᱾ ᱜᱟᱱᱚᱜ ᱠᱟᱱᱟ, ᱧᱮᱞᱚᱜ ᱠᱟᱱᱟ ᱪᱮ? ᱦᱳᱭ, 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 ᱦᱳᱭ᱾ ᱦᱮᱸ᱾ ᱴᱮᱥᱴᱤᱝ ᱵᱤᱰᱟᱹᱣ ᱮᱫᱟ ᱵᱚᱱ ᱥᱮ? ᱴᱮᱥᱴᱤᱝ ᱜᱮ᱾ ᱢᱟ ᱠᱷᱚᱵᱚᱨ ᱞᱟᱹᱭ ᱵᱤᱱ ᱢᱟ᱾ ᱠᱷᱚᱵᱚᱨ ᱠᱚ ᱟᱹᱞᱤᱧ ᱥᱮᱫ ᱠᱷᱚᱱ ᱫᱚ ᱵᱮᱥ ᱜᱮᱭᱟ᱾ ᱟᱨ ᱡᱟ ᱧᱮᱞᱚᱜᱼᱟ ᱦᱟᱸᱰᱮ᱾ ᱧᱮᱞ ᱢᱟ ᱢᱮᱱ ᱵᱤᱱ᱾ ᱪᱮᱞᱮ ᱜᱚ ᱢᱟᱢᱚ? ᱢᱟᱢᱚ ᱜᱚ᱾ ᱦᱮᱸ ᱟᱫᱚ᱾ ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱦᱮᱸ? ᱪᱮᱫ ᱵᱤᱱ ᱠᱟᱹᱢᱤ ᱠᱟᱱᱟ ᱵᱷᱟᱜᱽᱱᱟ? ᱪᱮᱫ ᱦᱚᱸ ᱵᱟᱝᱟ, ᱢᱮᱱᱮᱡᱟᱨ ᱱᱟᱜ ᱛᱮᱦᱮᱧ ᱥᱤᱢᱮ ᱠᱷᱟᱣᱟ ᱵᱚᱱᱟᱭ ᱞᱟᱹᱭᱮᱜᱼᱟ᱾ ᱚᱠᱚᱭ? ᱱᱩᱭ, ᱱᱩᱭ ᱢᱮᱱᱮᱡᱟᱨ, ᱱᱩᱭ, ᱱᱩᱭ᱾ ᱚ ᱦᱚᱸ᱾ ᱛᱮᱦᱮᱧ ᱠᱷᱟᱣᱟ ᱵᱚᱱᱟ ᱱᱟᱜ? ᱦᱳᱭ᱾ ᱯᱳᱞᱴᱨᱤ ᱫᱚᱠᱟᱱ᱾ ᱯᱳᱞᱴᱨᱤ ᱠᱷᱟᱱ ᱴᱷᱤᱠ ᱟᱪᱷᱮ᱾ ᱪᱮᱫ ᱮᱢ ᱠᱷᱟᱣᱟ ᱵᱚᱱᱟ, ᱢᱟᱱᱮ ᱞᱟᱹᱭ ᱥᱟᱰᱮ ᱢᱮ᱾ ᱫᱮᱞ ᱠᱚ ᱛᱮᱦᱮᱧ ᱫᱚ ᱥᱤᱢ ᱢᱟ ᱵᱟᱹᱱᱩᱜ ᱠᱚᱣᱟ᱾ ᱟᱨ ᱜᱟᱹᱲᱠᱟᱹ ᱵᱟᱵᱚ ᱢᱟᱹᱞᱤᱠ ᱠᱚᱣᱟ, ᱦᱳᱭ᱾ ᱵᱟᱝᱜᱮ, ᱵᱟᱝᱜᱮ᱾ ᱟᱪᱪᱷᱟ, ᱟᱵᱮᱱ ᱦᱟᱹᱱᱤ ᱮᱱᱴᱟᱨᱵᱷᱤᱭᱩ ᱛᱮ ᱤᱫᱤ ᱧᱚᱜ ᱵᱤᱱ, ᱯᱩᱴᱤᱭ ᱟᱫ ᱟᱠᱟᱱᱟ, ᱢᱟᱢᱚ ᱛᱟᱹᱵᱤᱱ᱾ ᱦᱚᱞᱟ ᱡᱷᱚᱭᱟᱰᱤ ᱨᱮ ᱟᱫ ᱟᱠᱟᱱᱟᱭ, ᱵᱟᱡᱟᱨ ᱥᱮᱱᱚᱜ ᱠᱚᱭᱟ ᱦᱟᱹᱱᱤ᱾ ᱢᱟᱢᱚ, ᱚᱠᱟᱨᱮ ᱵᱤᱱ ᱟᱫᱚᱜ ᱠᱟᱱᱟ ᱜᱚ? ᱦᱳᱭ ᱜᱚ, ᱚᱱᱠᱟ ᱜᱮ᱾ ᱧᱩ ᱛᱮ ᱜᱚ, ᱧᱩ ᱛᱮ, ᱧᱩ ᱛᱮ᱾ ᱧᱩ ᱛᱮ? ᱩᱱᱤ ᱦᱟᱸᱰᱮ ᱢᱮᱱᱟᱜ ᱠᱚᱣᱟ᱾ ᱚᱱᱟ ᱫᱚ ᱵᱟᱝᱟ, ᱚᱞᱨᱮᱰᱤ ᱡᱟᱦᱟᱸ ᱛᱤᱱᱟᱹᱜ ᱢᱳᱵᱟᱭᱤᱞ ᱧᱮᱞᱚᱜ ᱠᱟᱱᱟ, ᱡᱚᱛᱚ ᱦᱚᱲ ᱟᱹᱰᱤ ᱟᱹᱰᱤ ᱥᱟᱨᱦᱟᱣ᱾ ᱦᱳᱭ ᱜᱚ, ᱦᱚᱞᱟ ᱜᱚ ᱧᱩ ᱛᱮ ᱮᱱᱠᱷᱟᱱ ᱚᱠᱟᱭᱮᱱᱟ ᱠᱚ, ᱚᱠᱟ ᱫᱚ ᱵᱟᱝ, ᱡᱮᱛᱮ ᱟᱫ ᱪᱟᱵᱟ᱾ ᱴᱷᱤᱠ ᱜᱮᱭᱟ᱾ ᱟᱫᱚᱢ ᱠᱚ ᱟᱫ ᱮᱱᱟ ᱡᱷᱚᱭᱟᱰᱤ ᱨᱮ, ᱟᱫᱚᱢ ᱠᱚ ᱟᱫ ᱮᱱᱟ ᱴᱟᱴᱟ ᱨᱮ᱾ ᱡᱮᱛᱮ᱾ ᱦᱮᱸ? ᱦᱮᱞᱳ, ᱟᱵᱚᱨᱮᱱ ᱢᱟᱢᱟ ᱟᱸᱡᱚᱢ ᱵᱤᱱ, ᱡᱚᱛᱚ ᱠᱚᱲᱟ ᱞᱟᱹᱭ ᱟᱠᱚ ᱵᱤᱱ, ᱱᱤᱛᱚᱜ ᱟᱵᱚ ᱟᱹᱫᱤᱢ ᱡᱩᱢᱤᱫ ᱥᱮᱵᱟ ᱢᱟᱰᱣᱟ ᱨᱤᱱᱤᱡ ᱥᱮᱠᱨᱮᱴᱟᱨᱤ ᱜᱚᱢᱠᱮ ᱨᱟᱢᱪᱚᱸᱫᱽᱨᱚ ᱢᱟᱨᱰᱤ ᱛᱤᱠᱤᱱ ᱦᱟᱸᱜ ᱱᱚᱣᱟ ᱟᱵᱚ ᱞᱟᱭᱤᱵᱷ ᱯᱨᱳᱜᱨᱟᱢ ᱨᱮᱠᱤᱱ ᱡᱩᱲᱟᱹᱣ ᱞᱟᱹᱜᱤᱫ ᱱᱟᱦᱟᱜ, ᱦᱮᱸ ᱪᱮ? ᱦᱚᱸ, ᱦᱚᱸ᱾ ᱟᱵᱚ ᱡᱟᱦᱟᱸᱭ ᱥᱮᱠᱨᱮᱴᱟᱨᱤ ᱜᱚᱢᱠᱮ ᱟᱹᱫᱤᱢ ᱡᱩᱢᱤᱫ ᱥᱮᱵᱟ ᱢᱟᱰᱣᱟ, ᱩᱱᱠᱤᱱ ᱠᱤᱱ ᱡᱩᱲᱟᱹᱣ ᱞᱟᱹᱜᱤᱫ ᱱᱟᱦᱟᱜ᱾ ᱵᱟᱝ ᱠᱟᱛᱷᱟ ᱢᱟ ᱛᱮᱦᱮᱧ ᱜᱮ ᱡᱚᱢ ᱦᱩᱭᱩᱜᱼᱟ᱾ ᱦᱟᱸᱰᱮ ᱦᱚᱸ ᱧᱮᱞᱚᱜ ᱠᱟᱱᱟ᱾ ᱦᱚᱸ, ᱛᱚᱵᱮ ᱞᱟᱹᱭ ᱦᱩᱭᱩᱜᱼᱟ ᱱᱟᱦᱟᱜ ᱜᱚ᱾ 3800 ᱴᱟᱠᱟ᱾ ᱦᱟᱯᱮ, ᱦᱟᱯᱮ᱾ ᱞᱤᱝᱠ ᱞᱤᱧ ᱵᱷᱮᱡᱟ ᱠᱟᱜᱼᱟ ᱜᱚ, ᱞᱤᱝᱠ ᱨᱮ ᱤᱭᱟᱹ ᱵᱤᱱ, ᱞᱤᱝᱠ ᱵᱤᱱ, ᱦᱳᱣᱟᱴᱥᱮᱯ ᱨᱮ᱾ ᱞᱤᱝᱠ ᱠᱚ, ᱦᱳᱣᱟᱴᱥᱮᱯ ᱨᱮ ᱞᱤᱝᱠ ᱞᱤᱧ ᱵᱷᱮᱡᱟ ᱠᱟᱜᱼᱟ᱾ ᱵᱷᱮᱡᱟ ᱠᱟᱜᱼᱟ? ᱪᱚᱞᱚ, ᱛᱤᱱᱟᱹᱜ ᱵᱷᱮᱡᱟ ᱠᱚ ᱞᱟᱹᱭ ᱫᱟ? 6000᱾ 6000, ᱚᱱᱟᱜᱮ ᱰᱟᱣᱩᱴ᱾ ᱟᱛᱨᱟ ᱚᱛᱟ ᱟᱢ ᱞᱤᱝᱠ ᱚᱛᱟᱭ ᱵᱤᱱ ᱫᱚ᱾ ᱛᱟᱭᱚᱢ ᱚᱱᱟ ᱵᱟᱭ ᱴᱷᱤᱠᱟᱹ ᱴᱷᱤᱠᱟᱹ ᱦᱚᱸ᱾ ᱦᱳᱣᱟᱴᱥᱮᱯ ᱞᱤᱝᱠ ᱫᱚ᱾ ᱚᱠᱚᱭ? ᱚᱱᱮ᱾ ᱚᱠᱟᱭᱮᱱᱟ ᱦᱩᱰᱤᱧ ᱫᱚ? ᱱᱩᱭ ᱫᱚ᱾ ᱦᱮᱞᱳ᱾ ᱡᱚᱭᱮᱱᱤᱝ ᱵᱤᱱ ᱚᱠᱟᱭᱮᱱᱟ? ᱩᱠᱩᱨ ᱵᱟᱹᱪᱩᱜ᱾ ᱟᱯᱮ ᱠᱚ ᱵᱟᱹᱱᱩᱜ ᱵᱤᱱ ᱫᱚ? ᱵᱟᱹᱱᱩᱜ ᱵᱤᱱ ᱫᱚ? ᱵᱟᱢ ᱜᱟᱱᱮᱜᱼᱟ ᱚᱱᱟ ᱦᱚᱸ? ᱵᱟᱹᱱᱩᱜ ᱵᱤᱱ ᱫᱚ ᱜᱚ? ᱚ, ᱥᱠᱨᱤᱱᱥᱚᱴ ᱵᱷᱮᱡᱟᱭ ᱵᱤᱱ ᱦᱳᱣᱟᱴᱥᱮᱯ ᱨᱮ᱾ ᱥᱠᱨᱤᱱᱥᱚᱴ ᱚᱠᱟᱨᱮ ᱢᱮᱱᱟᱜᱼᱟ? ᱚᱠᱟᱨᱮ ᱢᱮᱱᱟᱢᱟ? ᱦᱮᱞᱳ᱾ Hello, hello. Hello, hello. ᱦᱮᱸ᱾ ᱞᱟᱹᱭ ᱢᱮ᱾ ᱥᱠᱨᱤᱱᱥᱚᱴ ᱵᱷᱮᱡᱟᱭ ᱵᱤᱱ ᱫᱚ᱾ ᱠᱮᱢᱨᱟ ᱴᱷᱮᱱ ᱪᱟᱞᱟᱜ ᱢᱮ, ᱠᱮᱢᱨᱟ ᱴᱷᱮᱱ ᱭᱟ, ᱞᱟᱛᱟᱨ ᱴᱷᱮᱱ ᱢᱮᱱᱟᱜᱼᱟ᱾ ᱚᱠᱚᱭ ᱪᱚ ᱢᱮᱛᱟᱭ ᱠᱟᱱᱟ ᱩᱱᱤ ᱫᱚ᱾ ᱦᱟᱯᱮ ᱥᱟᱨ, ᱵᱟᱭ ᱟᱸᱡᱚᱢᱮᱜᱼᱟ᱾ ᱚᱦᱚ, ᱱᱤᱛᱚᱜ ᱟᱹᱵᱤᱱ ᱚᱸᱰᱮ ᱢᱟᱢᱚ ᱟᱹᱵᱤᱱᱟᱜ ᱰᱤᱥᱯᱞᱮ ᱨᱮ ᱟᱹᱵᱤᱱᱟᱜ ᱧᱩᱛᱩᱢ ᱚᱞ ᱵᱤᱱ ᱟᱨ ᱮᱱᱴᱟᱨ ᱥᱴᱩᱰᱤᱭᱳ ᱵᱚᱞᱚᱱ ᱵᱤᱱ᱾ ᱦᱳᱭ, ᱰᱤᱥᱯᱞᱮ ᱱᱮᱢ ᱨᱮ ᱟᱹᱵᱤᱱᱟᱜ ᱧᱩᱛᱩᱢ ᱚᱞ ᱵᱤᱱ, ᱨᱟᱢᱪᱚᱸᱫᱽᱨᱚ ᱢᱟᱨᱰᱤ, ᱟᱨ ᱮᱱᱴᱟᱨ ᱥᱴᱩᱰᱤᱭᱳ ᱵᱚᱞᱚᱱ ᱵᱤᱱ᱾ ᱮᱱᱴᱟᱨ ᱥᱴᱩᱰᱤᱭᱳ ᱱᱟᱦᱟᱜ ᱚᱛᱟ ᱜᱚᱫ ᱠᱟᱜ ᱵᱤᱱ᱾ ᱡᱟᱦᱟᱸᱭ ᱴᱷᱮᱱ ᱫᱟᱲᱮᱱᱟ, ᱨᱤᱯᱳᱨᱴ ᱵᱟᱲᱟᱭ, ᱩᱱᱤ ᱢᱟᱲᱟᱝ ᱚᱲᱟᱜ ᱵᱚᱱ ᱥᱮᱴᱮᱨ ᱠᱚᱜᱼᱟ᱾ ᱚᱛᱟ ᱠᱮᱜᱼᱟ ᱵᱤᱱ ᱢᱟᱢᱚ? ᱪᱮᱫ ᱧᱩᱛᱩᱢ ᱜᱚ ᱢᱟᱢᱚ? ᱡᱟᱫᱩ ᱥᱚᱨᱮᱱ᱾ ᱦᱟᱸᱰᱮ ᱦᱤᱡᱩᱜ ᱢᱮ, ᱦᱟᱸᱰᱮ ᱧᱮᱞ ᱧᱚᱜ ᱟᱢ ᱠᱟᱹᱴᱤᱡ ᱥᱤᱫᱷᱟᱨᱛᱷ ᱥᱚᱨᱮᱱ᱾ ᱮᱭ ᱥᱮ ᱨᱟᱢᱪᱟᱸᱫᱽ ᱩᱰᱤ ᱯᱷᱳᱱ ᱮᱢ ᱦᱤᱡᱩᱜ ᱠᱟᱱᱟᱭ ᱪᱮ ᱵᱟᱝ? ᱩᱴᱷᱟᱹᱣ ᱞᱟᱯᱲᱟᱜ ᱮᱠᱞᱟ ᱜᱮ᱾ ᱦᱚᱸ, ᱢᱤᱫ ᱰᱚᱸᱰᱮᱠ᱾ ᱦᱚᱸ, ᱮᱱᱴᱟᱨ ᱥᱴᱩᱰᱤᱭᱳ ᱛᱟᱭ ᱵᱤᱱ᱾ ᱵᱚᱱᱫᱷᱚᱱ ᱵᱮᱝᱠ᱾ ᱦᱚᱸ, ᱦᱩᱭᱱᱟ, ᱜᱟᱱ ᱱᱟ, ᱜᱟᱱ ᱱᱟ᱾ ᱦᱮᱡ ᱮᱱᱟ? ᱦᱩᱭ ᱱᱟ᱾ ᱱᱚᱣᱟ ᱠᱚᱞ ᱫᱚᱞᱤᱧ ᱠᱟᱹᱴᱤᱡ ᱟᱫᱚ᱾ ᱱᱚᱰᱮ ᱦᱤᱡᱩᱜ ᱢᱮ, ᱜᱟᱞᱢᱟᱨᱟᱣ ᱥᱟᱱᱟᱭᱮᱫ ᱢᱮᱠᱷᱟᱱ ᱟᱵᱚ ᱥᱮᱠᱨᱮᱴᱟᱨᱤ ᱜᱚᱢᱠᱮ ᱥᱟᱞᱟᱜ ᱦᱤᱡᱩᱜ ᱢᱮ, ᱥᱟᱹᱨᱤ ᱜᱮ᱾ ᱦᱤᱡᱩᱜ ᱢᱮ, ᱦᱤᱡᱩᱜ ᱢᱮ᱾ ᱢᱟᱱᱚᱛᱟᱱ ᱥᱮᱠᱨᱮᱴᱟᱨᱤ ᱜᱚᱢᱠᱮ, ᱟᱹᱵᱤᱱ ᱥᱟᱞᱟᱜ ᱟᱨ ᱦᱚᱲ ᱧᱟᱯᱟᱢ ᱥᱟᱱᱟᱭᱮ ᱠᱟᱱᱟ᱾ ᱟᱨ ᱫᱩᱸᱫᱩᱨ ᱠᱚ᱾ ᱦᱮᱞᱳ᱾ ᱮ ᱵᱷᱟᱹᱭ, ᱟᱨᱥᱤ, ᱦᱤᱡᱩᱜ ᱠᱟᱱᱟᱢ ᱪᱮ ᱵᱟᱝᱟ? ᱵᱟᱠᱷᱟᱱ ᱩᱴᱷᱟᱹᱜ ᱠᱟᱹᱱᱟᱹᱧ ᱵᱟᱠᱷᱟᱱ, ᱵᱟᱢ ᱦᱤᱡᱩᱜ ᱠᱷᱟᱱ᱾ ᱦᱮᱸ? ᱩᱴᱷᱟᱹᱣ ᱟᱹᱧ ᱵᱟᱠᱷᱟᱱ᱾ ᱦᱮᱞᱳ᱾ ᱵᱟᱭ ᱟᱸᱡᱚᱢ ᱠᱟᱱᱟ ᱭᱟᱨ᱾ ᱟᱸᱡᱚᱢᱟᱭ, ᱟᱸᱡᱚᱢᱟᱭ᱾ ᱩᱴᱷᱟᱹᱜ ᱠᱟᱹᱱᱟᱹᱧ ᱵᱟᱠᱷᱟᱱ ᱦᱟᱸᱜ ᱤᱧ ᱢᱮᱱᱮᱫᱼᱟ, ᱵᱟᱢ ᱦᱤᱡᱩᱜ ᱠᱷᱟᱱ᱾ ᱵᱟᱭ ᱫᱷᱚᱨᱟᱣ ᱠᱟᱱᱟ, ᱟᱸᱡᱚᱢ ᱧᱟᱢ ᱠᱟᱫᱟᱹᱧ᱾ ᱧᱮᱞ ᱧᱟᱢ ᱠᱟᱫᱤᱧᱟ᱾ ᱢᱟᱢᱚ, ᱧᱮᱞ ᱧᱟᱢ ᱠᱟᱱᱟ ᱵᱤᱱ ᱪᱮ ᱵᱟᱝ? ᱱᱩᱭ ᱟᱵᱚᱭᱤᱡ ᱢᱟᱢᱟ ᱴᱷᱟᱹᱠᱩᱨ᱾ ᱢᱟᱢᱟ ᱜᱳ᱾ ᱦᱮᱞᱳ᱾ ᱢᱟᱢᱟ ᱴᱷᱟᱹᱠᱩᱨ ᱵᱤᱱ ᱧᱮᱞᱮ ᱠᱟᱱᱟ ᱪᱮ ᱵᱟᱝᱟ? ᱢᱟᱢᱟ ᱚᱠᱟᱭᱮᱱᱟ ᱵᱤᱱ ᱜᱚ? ᱟᱢ ᱚᱠᱟᱭᱮᱱᱟ? ᱵᱟᱭ ᱟᱸᱡᱚᱢᱚᱜ ᱠᱟᱱ ᱫᱚ᱾ ᱵᱟᱭ ᱟᱸᱡᱚᱢᱚᱜ ᱠᱟᱱᱟ? ᱨᱚᱲ ᱪᱤᱠᱟᱹᱛᱮ ᱵᱟᱭ ᱟᱸᱡᱚᱢᱚᱜ ᱠᱟᱱᱟ? ᱟᱪᱪᱷᱟ, ᱦᱩᱰᱤᱧ ᱥᱟᱨ, ᱟᱹᱵᱤᱱ ᱨᱚᱲ ᱵᱤᱱ ᱟᱸᱡᱚᱢᱮᱫᱼᱟ ᱪᱮ ᱵᱟᱝᱟ? ᱦᱩᱰᱤᱧ ᱥᱟᱨ, ᱟᱹᱵᱤᱱ ᱨᱚᱲ ᱵᱤᱱ ᱟᱸᱡᱚᱢᱮᱫᱼᱟ ᱪᱮ ᱵᱟᱝᱟ? ᱟᱸᱡᱚᱢ ᱫᱟᱲᱮᱭᱟᱜ ᱠᱟᱱᱟᱞᱤᱧ᱾ ᱮᱱᱠᱷᱟᱱ ᱱᱟᱹᱭ ᱛᱟᱵᱚᱱ ᱪᱤᱠᱟᱹᱛᱮ ᱵᱟᱭ ᱟᱸᱡᱚᱢᱮᱫᱼᱟ? ᱢᱩᱴ ᱟᱠᱟᱱᱟ ᱥᱟᱨ, ᱱᱟᱛᱮ ᱨᱮ ᱢᱩᱪᱟᱹᱫ ᱨᱮ ᱢᱩᱴ ᱢᱮᱱᱟᱜᱼᱟ, ᱧᱮᱞ ᱵᱤᱱ᱾ ᱵᱟᱝ ᱜᱮ ᱵᱟᱝᱟ, ᱴᱷᱤᱠ ᱜᱮᱭᱟ᱾ ᱵᱟᱭ ᱢᱩᱴ ᱟᱠᱟᱱᱟ᱾ ᱦᱚᱸ, ᱛᱚᱵᱮ ᱫᱚ ᱴᱷᱤᱠ ᱜᱮᱭᱟ, ᱛᱚᱵᱮ ᱟᱸᱡᱚᱢᱮᱫ ᱜᱮᱭᱟᱭ᱾ ᱠᱟᱞᱟ ᱜᱮᱭᱟᱭ ᱥᱮ? ᱚᱠᱚᱭ ᱵᱟᱭ ᱟᱸᱡᱚᱢᱮᱜᱼᱟ? ᱦᱩᱰᱤᱧ, ᱦᱩᱰᱤᱧ᱾ ᱨᱟᱢᱪᱟᱸᱫᱽ ᱦᱩᱰᱤᱧ, ᱨᱟᱢᱪᱟᱸᱫᱽ᱾ ᱵᱟᱢ ᱟᱸᱡᱚᱢᱮᱜᱼᱟ? ᱩᱱᱟᱹᱜ ᱥᱚᱠᱛᱚ ᱵᱟᱭ ᱟᱸᱡᱚᱢᱚᱜ ᱠᱟᱱᱟ᱾ ᱟᱨᱮ, ᱤᱱᱟᱹᱜ ᱜᱮ ᱠᱷᱟᱨᱟᱯ ᱜᱮᱭᱟ ᱛᱟᱢ ᱯᱷᱳᱱ ᱜᱮ᱾ ᱦᱮᱸ? ᱯᱷᱳᱱ ᱛᱟᱢ ᱠᱷᱟᱨᱟᱯ ᱜᱮᱭᱟ᱾ ᱮ, ᱩᱴᱷᱟᱹᱜ ᱠᱟᱹᱱᱟᱹᱧ ᱵᱟᱠᱷᱟᱱ ᱦᱤᱡᱩᱜ ᱠᱟᱱᱟᱢ ᱪᱮ ᱵᱟᱝᱟ? ᱚᱠᱚᱭ? ᱨᱟᱢᱪᱟᱸᱫᱽ, ᱨᱟᱢᱪᱟᱸᱫᱽ᱾ ᱦᱚᱸ᱾ ᱩᱴᱷᱟᱹᱜ ᱠᱟᱹᱱᱟᱹᱧ ᱱᱟᱦᱟᱜ ᱵᱟᱠᱷᱟᱱ ᱵᱟᱢ ᱦᱤᱡᱩᱜ ᱠᱷᱟᱱ᱾ ᱟᱞᱚᱢ ᱩᱴᱷᱟᱹᱣ ᱦᱟᱛᱟᱲᱚᱜᱼᱟ᱾ ᱦᱤᱡᱩᱜ ᱢᱮ ᱛᱚᱵᱮ, ᱟᱫᱚ ᱛᱤᱱ ᱨᱮ? ᱴᱟᱭᱤᱢ ᱧᱮᱞ ᱢᱮᱥᱮ᱾ ᱟᱞᱟᱝᱟᱜ ᱱᱟᱛᱮ ᱤᱭᱟᱹ ᱰᱮᱢᱮᱡᱚᱜᱼᱟ᱾ ᱟᱹᱣᱨᱤ, ᱩᱢ ᱦᱚᱸ ᱟᱹᱣᱨᱤ ᱩᱢᱚᱜ ᱫᱚ᱾ ᱢᱟ ᱠᱟᱨᱟᱢ, ᱤᱧ ᱥᱟᱯᱲᱟᱣ ᱮᱱ ᱜᱮᱭᱟ᱾ ᱦᱚᱸ, ᱴᱷᱤᱠ ᱜᱮᱭᱟ᱾ ᱦᱚᱸ᱾ ᱞᱟᱜᱮ ᱫᱷᱟᱨᱟᱭ ᱢᱮ, ᱞᱟᱜᱮ ᱫᱷᱟᱨᱟ᱾ ᱱᱚᱣᱟ ᱞᱟᱭᱤᱵᱷ ᱵᱚᱱ ᱴᱮᱥᱴᱤᱝ ᱮᱫᱼᱟ᱾ ᱦᱩᱰᱤᱧ, ᱦᱩᱰᱤᱧ᱾ ᱮ ᱦᱩᱰᱤᱧ᱾ ᱦᱮᱸ᱾ ᱵᱟᱝ, ᱦᱮᱸ ᱦᱩᱰᱤᱧ᱾ ᱩᱱᱤ ᱪᱮᱫ ᱰᱟᱠᱮ ᱜᱮ ᱠᱟᱱᱟ᱾ ᱛᱤᱱᱟᱹᱜ? 6000? 6000? 6000᱾ 1115᱾ ᱦᱳᱭ, ᱚᱱᱟ ᱢᱟ, ᱜᱚᱲᱚ ᱵᱟᱲᱟ ᱠᱟᱛᱮ᱾ ᱞᱟᱜᱮᱭᱟ, ᱤᱱᱠᱟᱹ ᱛᱮ ᱫᱷᱤᱱᱟᱹᱝ ᱩᱢᱩᱜ ᱢᱮ, ᱦᱮᱸ ᱥᱮ? ᱦᱮᱞᱳ᱾ ᱟᱨᱟᱢ ᱪᱟᱱᱟᱜ ᱠᱮᱱᱥᱮᱞ ᱮᱱᱟ᱾ ᱦᱮᱞᱳ, ᱜᱚᱝᱠᱮ᱾ ᱦᱮᱸ, ᱵᱟᱹᱧ ᱪᱟᱲᱦᱟᱣ ᱠᱟᱜᱼᱟ ᱚᱱᱟ ᱫᱚ᱾ ᱵᱟᱹᱧ ᱫᱚᱦᱚ᱾ Ward member. ᱞᱟᱹᱭ ᱵᱤᱱ ᱥᱟᱨ᱾ ᱟᱨ ᱫᱮᱞᱟ ᱛᱚᱵᱮ ᱨᱮᱡᱟᱞᱴ ᱧᱮᱞ ᱞᱟᱝ ᱪᱟᱞᱟᱜᱼᱟ, ᱦᱤᱡᱩᱜ ᱵᱤᱱ᱾ ᱪᱟᱞᱟᱜ ᱦᱩᱭᱩᱜᱼᱟ ᱪᱮ? ᱟᱹᱵᱤᱱ ᱛᱤᱱᱟᱹᱜ ᱠᱚ ᱯᱩᱞᱤᱝ ᱟᱠᱟᱫ ᱵᱤᱱᱟ? ᱛᱤᱱᱟᱹᱜ ᱵᱷᱳᱴ ᱠᱚ ᱮᱢ ᱟᱠᱟᱫ ᱵᱤᱱᱟ, ᱵᱟᱹᱵᱤᱱ ᱧᱮᱞ ᱟᱹᱜᱩᱭᱟ ᱪᱮ? ᱚᱸᱰᱮ ᱢᱟ ᱱᱟᱦᱟᱜ ᱥᱟᱨ ᱵᱟᱠᱚ ᱫᱚᱦᱚ ᱠᱟᱜ ᱫᱚ, ᱚᱱᱟ ᱢᱟ ᱟᱹᱜᱩᱭ ᱠᱮᱫᱟ ᱠᱚ᱾ ᱟᱹᱜᱩ ᱫᱚᱠᱚ ᱟᱹᱜᱩᱭ ᱜᱮᱭᱟ, ᱟᱫᱚ ᱚᱸᱰᱮ ᱠᱟᱹᱡ ᱠᱟᱹᱢᱤ ᱢᱮᱱᱟᱜᱼᱟ ᱟᱨᱦᱚᱸ᱾ ᱮᱴᱟᱜᱟᱜ? ᱡᱟᱦᱟᱸ ᱥᱮᱫ ᱩᱴᱷᱟᱹᱣ ᱠᱚᱧ ᱴᱷᱤᱠ ᱟᱨ ᱜᱟᱯᱟ ᱮᱞᱟ ᱥᱤᱢ ᱠᱚ ᱦᱤᱡᱩᱜᱼᱟ᱾ ᱟᱫᱚ ᱚᱰᱚᱠ ᱫᱚ ᱱᱟᱦᱟᱜ ᱞᱤᱧ ᱚᱰᱚᱠᱚᱜ ᱞᱟᱹᱜᱤᱫ ᱚᱱᱛᱮ ᱜᱮ ᱟᱯᱮ ᱥᱮᱫ᱾ ᱟᱞᱚᱢ ᱚᱰᱚᱠ ᱵᱟᱲᱟᱜᱼᱟ ᱟᱢ ᱫᱚ᱾ ᱟᱞᱚᱢ ᱚᱰᱚᱠᱚᱜᱼᱟ, ᱚᱰᱚᱠ ᱜᱮ᱾ ᱟᱪᱪᱷᱟ, ᱱᱚᱰᱮ ᱥᱤᱢ ᱛᱟᱢ ᱠᱚ ᱚᱰᱚᱠ ᱮᱱ ᱫᱚ ᱡᱚᱛᱚ? ᱚᱰᱚᱠ ᱠᱮᱫ ᱠᱚᱣᱟᱢ? ᱟᱨ ᱮᱸᱜᱟ ᱢᱟ ᱚᱸᱰᱮ ᱜᱮ ᱢᱮᱱᱟᱭ ᱫᱚ᱾ ᱚᱸᱰᱮ᱾ ᱚᱠᱟᱢ ᱟᱹᱨᱩᱵ ᱟᱠᱟᱫᱟ? ᱡᱩᱛ ᱦᱚᱸ ᱵᱟᱹᱱᱩᱜ ᱮᱭᱟ, ᱮᱸᱜᱟ ᱠᱚ ᱜᱚᱴᱟᱭ ᱤᱭᱟᱹᱜ ᱠᱟᱱᱟ᱾ ᱛᱚ, ᱟᱨᱦᱚᱸ ᱠᱚᱭᱚᱜ ᱟᱠᱟᱫᱤᱧᱟᱭ᱾ ᱥᱮᱱᱚᱜ ᱟᱢ ᱛᱚᱵᱮ ᱛᱚ, ᱪᱤᱠᱟᱹᱭᱟ? ᱫᱩᱞᱟᱹᱲ ᱡᱷᱟᱨᱱᱟ, ᱡᱚᱛᱚ ᱠᱚ ᱛᱟᱵᱚᱱ ᱥᱟᱹᱜᱩᱱ ᱫᱟᱨᱟᱢ᱾ ᱞᱟᱦᱟᱛᱮ ᱟᱭᱳ ᱩᱢᱩᱞ ᱯᱨᱚᱰᱟᱠᱥᱚᱱ, ᱟᱹᱵᱤᱱ ᱦᱚᱸ ᱥᱟᱹᱜᱩᱱ ᱫᱟᱨᱟᱢ᱾ ᱢᱟᱨᱰᱤ ᱵᱟᱹᱵᱩ, ᱟᱵᱚᱭᱤᱡ ᱨᱟᱢᱪᱚᱸᱫᱽᱨᱚ ᱥᱮᱠᱨᱮᱴᱟᱨᱤ ᱜᱚᱢᱠᱮ ᱦᱚᱸ ᱥᱟᱹᱜᱩᱱ ᱫᱟᱨᱟᱢ᱾ ᱫᱩᱞᱟᱹᱲ ᱡᱷᱟᱨᱱᱟ ᱜᱚᱢᱠᱮ, ᱟᱹᱵᱤᱱ ᱦᱚᱸ ᱥᱟᱹᱜᱩᱱ ᱫᱟᱨᱟᱢ᱾ ᱢᱟᱱᱤᱠ ᱥᱚᱨᱮᱱ, ᱯᱟᱞᱮᱱ ᱠᱟᱠᱟ, ᱟᱢ ᱦᱚᱸ ᱥᱟᱹᱜᱩᱱ ᱫᱟᱨᱟᱢ᱾ ᱢᱟ, ᱢᱮᱛᱟᱭ ᱢᱮ, ᱪᱮᱫ ᱠᱚ ᱵᱤᱱ ᱪᱮᱠᱟᱭᱮᱫᱼᱟ ᱜᱚᱢᱠᱮ? ᱨᱚᱲ ᱠᱚᱵᱤᱱ ᱟᱸᱡᱚᱢᱮᱫᱼᱟ ᱪᱮ ᱵᱟᱹᱵᱤᱱ ᱟᱸᱡᱚᱢᱮᱫᱼᱟ ᱛᱟᱹᱞᱤᱧ? ᱢᱟᱢᱟ ᱴᱷᱮᱱ ᱠᱷᱚᱱᱞᱤᱧ ᱢᱮᱱᱮᱫᱼᱟ, ᱫᱩᱞᱟᱹᱲ ᱫᱚᱨᱭᱟ ᱥᱴᱩᱰᱤᱭᱳ ᱠᱷᱚᱱ ᱯᱷᱤᱞᱢ ᱚᱰᱤᱥᱚᱱ ᱪᱟᱞᱟᱜ ᱠᱟᱱᱟ, ᱢᱮᱛᱟᱭ ᱵᱤᱱ᱾ ᱚᱠᱟᱭᱮᱱᱟ ᱵᱤᱱ? ᱟᱸᱡᱚᱢ ᱫᱟᱲᱮᱭᱟᱜ ᱠᱟᱱᱟ ᱵᱤᱱ? ᱨᱟᱢᱪᱟᱸᱫᱽ ᱥᱟᱨ ᱛᱟᱹᱠᱤᱱ ᱫᱚᱠᱤᱱ ᱜᱟᱭᱚᱵ ᱮᱱᱟ᱾ ᱜᱟᱭᱚᱵ ᱮᱱᱟ ᱠᱤᱱ ᱩᱱᱠᱤᱱ, ᱞᱟᱜᱮ ᱫᱷᱟᱨᱟᱭᱮᱫ ᱠᱤᱱᱟᱞᱤᱧ, ᱤᱭᱟᱹ ᱞᱤᱧ ᱤᱫᱤ ᱠᱤᱱ ᱞᱟᱹᱜᱤᱫ ᱯᱮᱲᱟ ᱚᱲᱟᱜ, ᱵᱷᱟᱸᱰᱟᱱ ᱚᱲᱟᱜ ᱥᱮᱫ᱾ ᱛᱚ ᱵᱷᱟᱸᱰᱟᱱ ᱚᱲᱟᱜ ᱵᱤᱱ ᱤᱫᱤ ᱠᱤᱱᱟ? ᱦᱳᱭ᱾ ᱪᱟᱞᱟᱜ ᱟᱹᱵᱤᱱ ᱟᱹᱵᱤᱱ? ᱦᱳᱭ᱾ ᱫᱮᱞᱟ ᱛᱚᱵᱮ ᱠᱷᱟᱱ, ᱰᱚᱵᱚᱞ ᱛᱚᱨᱟᱜ ᱵᱤᱱ᱾ ᱟᱹᱵᱤᱱ ᱜᱮ ᱤᱫᱤ ᱠᱤᱱ ᱵᱤᱱ᱾ ᱦᱮᱸ? ᱩᱱᱠᱤᱱ ᱞᱤᱧ ᱤᱫᱤ ᱛᱚᱨᱟ ᱠᱤᱱᱟ? ᱟᱞᱚᱢ ᱟᱹᱛᱷᱟᱹᱲᱤᱭᱟ, ᱰᱟᱭᱨᱮᱠᱴ ᱤᱭᱩᱴᱩᱵᱽ ᱨᱮᱠᱚ ᱧᱮᱞ ᱢᱮᱭᱟ᱾ ᱥᱟᱹᱨᱤ ᱜᱮ? ᱳ ᱢᱮᱰᱟᱢ᱾ क्या हुआ? बोलो। ᱟᱢ ᱞᱟᱭᱤᱵᱷ ᱴᱮᱞᱤᱠᱟᱥᱴ ᱠᱟᱱᱟ᱾ ᱚᱠᱚᱭ? ᱧᱮᱞ ᱢᱮᱭᱟ ᱠᱚ᱾ Ward member. ᱡᱚᱦᱟᱨ ᱜᱮ᱾ ᱪᱮᱫ ᱞᱮᱠᱟ ᱠᱷᱚᱵᱚᱨ? ᱠᱷᱚᱵᱚᱨ ᱢᱟ ᱴᱷᱤᱠ ᱜᱮᱭᱟ, ᱛᱮᱦᱮᱧ ᱨᱮᱡᱟᱞᱴ ᱯᱩᱨᱟᱹ ᱚᱰᱚᱠᱚᱜ ᱠᱟᱱᱟ᱾ ᱦᱮᱸ? ᱛᱮᱦᱮᱧ ᱨᱮᱡᱟᱞᱴ ᱚᱰᱚᱠᱚᱜ ᱠᱟᱱᱟ, ᱣᱟᱨᱰ ᱢᱮᱢᱵᱟᱨ ᱮᱱᱟ ᱵᱤᱱ ᱯᱩᱨᱟᱹ᱾ ᱦᱳᱭ ᱯᱟᱞᱮᱱ, ᱚᱠᱟᱨᱮ ᱚᱰᱚᱠᱚᱜ? ᱪᱟᱞᱟᱜ ᱟᱵᱚᱱ᱾ ᱵᱚᱦᱚᱲᱫᱟ ᱜᱮ, ᱵᱞᱚᱠ ᱜᱮ᱾ ᱵᱞᱚᱠ, ᱦᱮᱸ? ᱛᱤᱨᱮ ᱢᱮᱱᱟᱜᱼᱟ? 8ᱴᱟ ᱠᱷᱚᱱ ᱜᱮ ᱴᱟᱭᱤᱢ ᱢᱟ᱾ ᱠᱟᱣᱩᱱᱴᱤᱝ ᱴᱟᱭᱤᱢ 8ᱴᱟ ᱠᱷᱚᱱ᱾ ᱫᱮᱞᱟ ᱵᱚᱱ ᱛᱚᱵᱮ᱾ ᱟᱨ ᱚᱱᱟ ᱠᱩᱥᱤᱛᱮ ᱟᱹᱵᱤᱱᱟᱜ ᱪᱮᱫ ᱠᱚ ᱢᱮᱱ ᱨᱮᱱᱟᱜ ᱢᱮᱱᱟᱜᱼᱟ? ᱠᱤᱪᱷᱤ ᱨᱚᱲ ᱵᱟᱲᱟ ᱧᱚᱜ ᱵᱤᱱ᱾ ᱪᱤᱠᱟᱹᱛᱮ ᱱᱤᱛᱚᱜ ᱢᱟ ᱱᱟᱦᱟᱜ ᱵᱤᱱᱟᱹ ᱠᱚᱱᱴᱮᱥᱴ ᱛᱮᱵᱤᱱ ᱣᱟᱨᱰ ᱢᱮᱢᱵᱟᱨ ᱟᱠᱟᱱᱟ᱾ ᱦᱟᱺᱰᱤ ᱧᱩ ᱵᱟᱹᱵᱤᱱ ᱦᱮᱡ ᱞᱮᱱᱟ? ᱦᱟᱺᱰᱤ ᱧᱩ ᱢᱟ ᱥᱮᱱ ᱦᱩᱭᱩᱜᱼᱟ, ᱛᱟᱭᱚᱢ ᱛᱮ ᱨᱮᱦᱚᱸ ᱱᱟᱦᱟᱜ ᱧᱟᱢᱚᱜ ᱠᱟᱱ ᱜᱮᱫᱚ᱾ ᱤᱱᱟᱹ ᱦᱤᱞᱳᱜ ᱵᱟᱹᱵᱤᱱ ᱦᱮᱡ ᱞᱮᱱᱟ? ᱤᱱᱟᱹ ᱦᱤᱞᱳᱜ ᱫᱚ ᱵᱟᱹᱞᱤᱧ ᱥᱚᱢᱚᱭ ᱞᱮᱱ ᱫᱚ᱾ ᱠᱷᱟᱹᱡᱟᱹᱲᱤ ᱯᱮᱭᱟ ᱯᱩᱱᱭᱟᱹ ᱯᱩᱨᱟ, ᱦᱟᱺᱰᱤ 10 ᱴᱩᱠᱩᱡ᱾ ᱵᱟ᱾ ᱟᱪᱪᱷᱟ, ᱟᱹᱵᱤᱱ ᱣᱟᱨᱰ ᱢᱮᱢᱵᱟᱨ ᱠᱟᱛᱮ ᱟᱵᱚ ᱴᱚᱞᱟ ᱦᱚᱲ ᱠᱚ ᱪᱮᱫ ᱠᱚᱵᱤᱱ ᱥᱩᱵᱤᱫᱷᱟ ᱵᱚᱱᱟ, ᱠᱤᱪᱷᱤ ᱞᱟᱹᱭ ᱥᱟᱰᱮ ᱧᱚᱜ ᱟᱵᱚᱱ ᱵᱤᱱ᱾ ᱥᱩᱵᱤᱫᱷᱟ ᱡᱚᱛᱚᱣᱟᱜ ᱜᱮ, ᱟᱫᱚ ᱵᱟᱹᱞᱤᱧ ᱪᱮᱫ ᱜᱚᱫ ᱟᱠᱟᱫ, ᱢᱟᱱᱮ ᱱᱟᱦᱟᱜ ᱦᱟᱸᱰᱮ ᱢᱤᱴᱤᱝ ᱟᱹᱣᱨᱤ ᱞᱤᱧ ᱥᱮᱱᱚᱜᱼᱟ ᱛᱚ᱾ ᱦᱳᱭ, ᱦᱳᱭ᱾ ᱮᱱ ᱨᱮᱦᱚᱸ ᱟᱹᱵᱤᱱᱟᱜ ᱩᱭᱦᱟᱹᱨ ᱛᱮ? ᱟᱹᱞᱤᱧᱟᱜ ᱩᱭᱦᱟᱹᱨ ᱫᱚ ᱡᱚᱛᱚᱣᱟᱜ ᱜᱮ ᱥᱩᱵᱤᱫᱷᱟ ᱫᱚ᱾ ᱥᱚᱨᱠᱟᱨ ᱥᱮᱫ ᱠᱷᱚᱱ ᱡᱟᱦᱟᱸ ᱧᱟᱢᱚᱜᱼᱟ, ᱚᱱᱟ ᱥᱩᱵᱤᱫᱷᱟ ᱡᱚᱛᱚ ᱵᱤᱱ ᱧᱟᱢ ᱦᱚᱪᱚ ᱵᱚᱱᱟ᱾ ᱧᱟᱢ ᱦᱚᱪᱚ ᱵᱚᱱᱟ᱾ ᱟᱪᱪᱷᱟ, ᱴᱷᱤᱠ ᱜᱮᱭᱟ᱾ ᱚᱠᱟᱨᱮ ᱢᱮᱱᱟᱢᱟ? ᱥᱴᱩᱰᱤᱭᱳ ᱨᱮᱜᱮ᱾ ᱚᱠᱟᱨᱮ? ᱟᱪᱪᱷᱟ, ᱟᱹᱰᱤ ᱥᱴᱩᱰᱤᱭᱳ ᱨᱮᱢ ᱥᱮᱱ ᱟᱠᱟᱱ ᱫᱚ᱾ ᱟᱫᱚ ᱚᱠᱟᱨᱮ? ᱵᱟᱝ ᱯᱟᱛᱮ ᱠᱷᱟᱱ ᱯᱷᱟᱹᱜᱩ ᱵᱟᱭ ᱢᱟᱱᱟᱜ, ᱯᱷᱟᱹᱜᱩ᱾ ᱦᱳᱭ, ᱢᱟ ᱛᱚᱵᱮ ᱤᱱᱠᱟᱹ ᱜᱮ, ᱠᱟᱹᱢᱤ ᱛᱟᱹᱞᱤᱧ ᱢᱮᱱᱟᱜ ᱧᱚᱜᱼᱟ ᱠᱟᱹᱡ ᱫᱷᱟᱨᱟ᱾ ᱚᱯᱷᱤᱥᱤᱭᱟᱞ ᱠᱟᱹᱢᱤ? ᱦᱳᱭ, ᱦᱳᱭ᱾ ᱟᱪᱪᱷᱟ, ᱴᱷᱤᱠ ᱜᱮᱭᱟ, ᱢᱟ ᱚᱱᱟ ᱠᱚ ᱠᱤᱪᱷᱤ ᱢᱮᱱᱮᱡᱽ ᱞᱮᱵᱤᱱ᱾ ᱯᱚᱨᱮᱛᱮ ᱱᱚᱝᱠᱟ ᱜᱮ ᱱᱟᱦᱟᱜ ᱟᱨᱦᱚᱸ ᱞᱤᱧ ᱦᱤᱡᱩᱜ ᱵᱤᱱ ᱱᱟᱦᱟᱜ᱾ ᱦᱤᱡᱩᱜ ᱵᱤᱱ᱾ ᱴᱷᱤᱠ ᱜᱮᱭᱟ᱾ ᱢᱟ ᱛᱚᱵᱮ᱾ ᱦᱳᱭ ᱢᱟ᱾ ᱡᱚᱦᱟᱨ ᱜᱮ᱾ ᱢᱟ, ᱠᱟᱹᱴᱤ ᱠᱟᱜ ᱢᱮ᱾ ᱠᱟᱹᱴᱤ ᱠᱟᱜ ᱢᱮ᱾ ᱟᱢ ᱫᱚ᱾ ᱛᱚᱵᱮ ᱥᱟᱨ, ᱪᱮᱫ ᱞᱮᱠᱟ ᱟᱠᱷᱲᱟ ᱵᱚᱱ ᱛᱷᱩᱠᱩᱢᱟ ᱪᱮ? ᱮᱞᱮ ᱥᱟᱨ, ᱚᱠᱟ ᱥᱮᱫ ᱵᱤᱱ ᱪᱟᱞᱟᱣ ᱞᱮᱱᱟ ᱵᱤᱱ? ᱡᱚᱦᱟᱨ ᱜᱮ᱾ ᱡᱚᱦᱟᱨ ᱜᱮ, ᱡᱚᱦᱟᱨ ᱜᱮ᱾ ᱠᱚᱢᱵᱚᱞ ᱵᱤᱱ ᱜᱚᱜ ᱠᱮᱫ ᱫᱚ? ᱚᱱᱠᱟ ᱜᱮ ᱱᱤᱛᱚᱜ ᱫᱚ ᱦᱟᱲᱟᱢ ᱤᱫᱤᱭᱮᱱ ᱫᱚᱵᱚᱱ᱾ ᱦᱟᱲᱟᱢ ᱮᱱᱟ ᱵᱤᱱ? ᱚᱠᱚᱭᱮ ᱢᱮᱱᱮᱜᱼᱟ? ᱚᱠᱚᱭ ᱢᱮᱱᱮᱜᱼᱟ? ᱥᱟᱵ ᱟᱹᱜᱩᱭᱮ ᱵᱤᱱ᱾ ᱪᱮᱫ ᱵᱤᱱ ᱢᱮᱱᱮᱜᱼᱟ, ᱢᱮᱰᱟᱢ? ᱚᱠᱚᱭ ᱢᱮᱱᱮᱜᱼᱟ ᱥᱟᱵ ᱠᱟᱛᱮ ᱫᱚ ᱟᱹᱜᱩᱭᱮ ᱵᱤᱱ ᱟᱹᱞᱤᱧ ᱴᱷᱮᱱ, ᱦᱟᱲᱟᱢ ᱮᱱᱟ ᱵᱤᱱ ᱢᱮᱱᱛᱮ᱾ ᱦᱮᱸ, ᱚ, ᱩᱱᱤ? ᱦᱳᱭ᱾ ᱚᱲᱟᱜ ᱨᱮᱱ ᱦᱚᱲ ᱠᱚᱜᱮ ᱚᱱᱠᱟ ᱠᱚ ᱫᱚᱥᱮᱫ ᱵᱚᱱ᱾ ᱚ, ᱟᱨ ᱦᱤᱨᱳᱭᱤᱱ ᱫᱚ ᱛᱟᱹᱵᱤᱱ? ᱦᱤᱨᱳᱭᱤᱱ ᱛᱟᱹᱞᱤᱧ ᱚᱠᱟ ᱥᱮᱫ ᱪᱚᱝ ᱪᱟᱞᱟᱣ ᱟᱠᱟᱱᱟᱭ᱾ ᱦᱟᱱᱛᱮ ᱯᱟᱞᱮᱱ ᱚᱲᱟᱜ ᱥᱮᱫ ᱨᱮ ᱢᱮᱱᱟᱭᱟ᱾ ᱛᱟᱦᱞᱮ ᱥᱟᱨ, ᱛᱮᱦᱮᱧ ᱵᱟᱵᱚ ᱪᱟᱞᱟᱜᱼᱟ ᱵᱚᱦᱚᱲᱫᱟ? ᱵᱚᱦᱚᱲᱫᱟ? ᱟᱹᱵᱤᱱ ᱜᱮ ᱛᱟᱵᱚᱱ ᱫᱤᱫᱤ ᱢᱟ ᱟᱹᱭᱩᱨᱤᱭᱟᱹ᱾ ᱪᱮᱫ ᱠᱚ ᱚᱰᱚᱠᱚᱜ ᱠᱟᱱᱟ ᱠᱚ ᱢᱮᱱᱮᱫᱼᱟ, ᱨᱮᱡᱟᱞᱴ ᱠᱚ ᱪᱮ ᱪᱮᱫ ᱠᱚ? ᱦᱳᱭ, ᱦᱳᱭ᱾ ᱵᱮᱝᱠ ᱥᱟᱨᱵᱷᱟᱨ ᱰᱟᱣᱩᱱ ᱧᱚᱜ ᱜᱚᱫᱚᱜᱼᱟ, ᱠᱤᱪᱷᱩ ᱞᱮᱴ ᱠᱟᱛᱮ ᱵᱤᱱ ᱪᱟᱞᱟᱜᱼᱟ᱾ ᱞᱮᱴ ᱠᱟᱛᱮ? ᱪᱚᱞᱚ, ᱫᱚᱦᱚ ᱠᱟᱜ ᱵᱤᱱ, ᱦᱮᱸ ᱥᱮ᱾ ᱵᱷᱮᱡᱟ ᱠᱟᱛᱮ ᱱᱟᱜ ᱤᱭᱟᱹ ᱞᱤᱧ ᱵᱷᱮᱡᱟ ᱵᱤᱱᱟ, ᱥᱠᱨᱤᱱᱥᱚᱴ᱾ ᱟᱪᱪᱷᱟ, ᱴᱷᱤᱠ᱾ ᱟᱪᱪᱷᱟ, ᱚᱱᱟ 40 ᱴᱟᱠᱟ ᱤᱭᱟᱹ ᱯᱟᱲᱟᱜᱼᱟ ᱥᱮ? ᱦᱮᱸ? ᱚᱱᱟ ᱫᱚ ᱯᱩᱭᱥᱟᱹ ᱫᱚ ᱵᱟᱭ ᱤᱭᱟᱹ ᱯᱟᱲᱟᱜᱼᱟ, ᱟᱨᱠᱤ᱾ 3000, 4000᱾ 30 ᱴᱟᱠᱟ ᱞᱤᱧ ᱜᱮᱫ ᱮᱱᱟ᱾ ᱟᱪᱪᱷᱟ, ᱴᱷᱤᱠ ᱜᱮᱭᱟ, ᱴᱷᱤᱠ᱾ ᱯᱷᱳᱱ ᱯᱮ ᱠᱚ ᱵᱟᱵᱤᱱ ᱠᱷᱩᱞᱟᱹᱣ ᱟᱠᱟᱫᱟ? ᱠᱷᱩᱞᱟᱹᱣ ᱟᱠᱟᱫ ᱞᱤᱧ᱾ ᱱᱚᱣᱟ ᱱᱤᱛᱚᱜ ᱱᱚᱣᱟ ᱠᱷᱚᱱ ᱵᱤᱱ ᱞᱤᱝᱠ ᱠᱮᱫ ᱪᱚᱝ? ᱞᱤᱝᱠ ᱠᱮᱫᱟ ᱞᱤᱧ᱾ ᱯᱷᱳᱱ ᱯᱮ ᱜᱮ᱾ ᱟᱨ ᱯᱟᱪᱷᱮ ᱪᱟᱞᱟᱜ ᱠᱟᱱᱟ, ᱟᱨ SBI ᱨᱮ ᱪᱟᱞᱟᱜ ᱠᱟᱱᱟ᱾ ᱯᱷᱳᱱ ᱯᱮ ᱛᱮ ᱱᱚᱰᱮ ᱞᱤᱧ ᱧᱮᱞᱮᱫᱼᱟ ᱥᱮᱴᱤᱝ᱾ ᱪᱮᱫ ᱞᱮᱠᱟ ᱢᱮᱰᱟᱢ? ᱪᱮ ᱵᱟᱝᱟ ᱪᱟ ᱠᱚ? ᱵᱟᱝᱟ, ᱪᱟ ᱠᱚᱵᱤᱱ ᱤᱥᱤᱱ ᱠᱮᱜᱼᱟ ᱪᱮ ᱵᱟᱝ, ᱚᱱᱟ ᱞᱟᱹᱭ ᱵᱤᱱ ᱢᱟ᱾ ᱤᱥᱤᱱ ᱠᱮᱜᱼᱟ ᱞᱤᱧ, ᱟᱹᱞᱤᱧ ᱫᱚ ᱧᱩ ᱠᱮᱜᱼᱟ ᱞᱤᱧ᱾ ᱵᱟᱝ ᱜᱟᱱᱚᱜᱼᱟ᱾ ᱚᱱᱟ ᱰᱟᱭᱨᱮᱠᱴ ᱵᱚᱱᱫᱚ ᱨᱮ ᱪᱟᱞᱟᱜ ᱠᱟᱱᱟ᱾ ᱦᱳᱭ, ᱟᱫᱚ ᱦᱤᱡᱩᱜ ᱦᱳᱭ᱾ ᱪᱮᱫ ᱞᱮᱠᱟ ᱢᱮᱰᱟᱢ? ᱦᱤᱡᱩᱜ ᱵᱤᱱ ᱪᱟ ᱧᱩ᱾ ᱪᱟ ᱧᱩ? ᱦᱳᱭ᱾ ᱥᱮᱱ ᱦᱩᱭᱩᱜᱼᱟ᱾ ᱟᱪᱪᱷᱟ ᱢᱮᱰᱟᱢ, ᱱᱚᱣᱟ ᱫᱚ ᱱᱟᱦᱟᱜ ᱢᱤᱫᱴᱟᱝ ᱤᱭᱩᱴᱩᱵᱽ ᱠᱟᱱᱟ ᱛᱟᱵᱚᱱ, ᱦᱮᱸ ᱪᱮ? ᱱᱚᱰᱮ ᱫᱚ ᱫᱤᱥᱚᱢ ᱦᱚᱲ ᱦᱚᱸᱠᱚ ᱧᱮᱞᱮᱫ ᱵᱚᱱᱟ, ᱟᱞᱟᱝᱟᱜ ᱨᱚᱯᱚᱲ ᱦᱚᱸᱠᱚ ᱟᱸᱡᱚᱢᱮᱫᱼᱟ᱾ ᱟᱫᱚ ᱢᱟᱥᱮ ᱞᱟᱹᱭ ᱵᱤᱱ, ᱛᱮᱦᱮᱧ ᱢᱟ ᱥᱩᱱᱵᱟᱨ ᱠᱟᱱᱟ, ᱛᱮᱦᱮᱧ ᱫᱚ ᱪᱮᱫ ᱩᱛᱩ ᱠᱷᱟᱱ ᱵᱮᱥᱟ? ᱡᱤᱞ ᱠᱚ ᱡᱚᱢᱟ ᱪᱮ ᱫᱟᱹᱞ ᱪᱮ ᱵᱩᱨᱩ ᱫᱤᱥᱚᱢ ᱨᱮᱫᱚ ᱪᱮ ᱢᱩᱸᱡ ᱟᱲᱟᱜ ᱠᱚ? ᱟᱭᱴᱚᱢᱟᱜ ᱢᱟ ᱢᱩᱸᱡ ᱟᱲᱟᱜ ᱜᱮ, ᱢᱩᱸᱡ ᱟᱲᱟᱜ ᱵᱤᱞᱟᱹᱛᱤ᱾ ᱮ ᱵᱟᱵᱟ ᱨᱮ᱾ ᱡᱚᱛᱚ ᱠᱷᱚᱱᱟᱜ ᱟᱭᱴᱚᱢᱟᱜ ᱫᱚ᱾ ᱴᱷᱤᱠ ᱜᱮᱭᱟ, ᱪᱚᱞᱚ, ᱟᱹᱰᱤ ᱱᱟᱯᱟᱭ ᱠᱟᱛᱷᱟ᱾ ᱟᱹᱰᱤ ᱱᱟᱯᱟᱭ᱾ ᱟᱹᱵᱤᱱ ᱵᱤᱱ ᱧᱟᱢᱮᱫᱼᱟ ᱪᱮ ᱵᱟᱝ? ᱚᱠᱟ ᱥᱮᱫ ᱪᱟᱞᱟᱜ ᱠᱟᱱ ᱪᱚ, ᱵᱟᱠᱷᱟᱱ ᱞᱤᱧ ᱟᱸᱡᱚᱢ᱾ ᱟᱹᱞᱤᱧ ᱦᱤᱨᱳᱭᱤᱱ ᱛᱟᱹᱞᱤᱧ ᱚᱠᱟ ᱥᱮᱫ ᱪᱚᱭ ᱥᱮᱱ ᱜᱚᱫ ᱟᱠᱟᱱᱟ᱾ ᱵᱟᱹᱪᱩᱜ ᱮᱭᱟ ᱚᱲᱟᱜ ᱨᱮ᱾ ᱠᱤᱰᱱᱟᱯ ᱟᱠᱟᱱᱟᱭ᱾ ᱪᱮᱫ ᱞᱮᱠᱟ, ᱢᱮᱰᱟᱢ? ᱠᱤᱰᱱᱟᱯ ᱟᱠᱟᱱᱟᱭ ᱛᱚᱵᱮ᱾ ᱚ, ᱵᱟᱠᱷᱟᱱ ᱦᱩᱱᱟᱹᱝ ᱞᱤᱧ, ᱟᱹᱰᱤ ᱪᱮᱦᱨᱟ ᱞᱤᱧ, ᱦᱟᱯᱮ ᱥᱮ ᱞᱤᱧ ᱠᱚᱭᱚᱜ ᱵᱤᱰᱟᱹᱣ ᱠᱟᱱᱟ ᱚᱠᱟ ᱠᱚᱨᱮ ᱢᱮᱱᱟᱭᱟ᱾ ᱢᱟ, ᱠᱚᱭᱚᱜ ᱵᱤᱰᱟᱹᱣ ᱵᱤᱱ᱾ ᱞᱟᱭᱤᱱ ᱨᱮᱜᱮ ᱛᱟᱦᱮᱱ ᱵᱤᱱ, ᱟᱹᱜᱩᱭ ᱠᱟᱱᱟᱞᱤᱧ᱾ ᱦᱩᱭᱱᱟ ᱡᱷᱟᱢᱮᱞᱟ? ᱦᱮᱸ? ᱪᱮᱫ ᱚᱠᱟ ᱞᱮᱠᱟ ᱢᱟᱥᱮ? ᱦᱳᱭ, ᱚᱱᱟ ᱜᱮ ᱥᱮᱴᱤᱝ ᱠᱟᱛᱮ ᱱᱤᱛᱚᱜ ᱱᱟᱜ᱾ ᱢᱟ, ᱦᱚᱲ ᱨᱮᱱ ᱥᱤᱢ ᱠᱚᱠᱚ ᱡᱚᱢ ᱡᱚᱝᱟᱜ ᱠᱟᱱᱟ᱾ ᱪᱮᱫ ᱚᱥᱩᱵᱤᱫᱷᱟ ᱵᱟᱝ? ᱯᱩᱭᱥᱟᱹ ᱰᱟᱭᱨᱮᱠᱴ ᱵᱮᱝᱠ ᱨᱮ ᱵᱚᱞᱚᱱ ᱠᱟᱱᱟ᱾ ᱟᱹᱵᱤᱱᱟᱜ ᱯᱷᱳᱱ ᱱᱚᱢᱵᱚᱨ ᱞᱟᱹᱭ ᱵᱤᱱ ᱱᱤᱛᱚᱜ᱾ 8917᱾ ᱪᱮᱫ ᱞᱮᱠᱟᱱᱟᱜ? ᱦᱚᱸ ᱢᱮᱰᱟᱢ, ᱩᱛᱩ ᱪᱚᱸᱫᱟ ᱨᱮ ᱵᱤᱡᱤ ᱢᱮᱱᱟᱭᱟ᱾ ᱩᱛᱩ ᱪᱚᱸᱫᱟ ᱵᱤᱡᱤ ᱨᱮ ᱪᱮᱫ ᱮ ᱩᱛᱩᱭᱮᱜᱼᱟ? ᱪᱮᱫ ᱪᱚ ᱩᱛᱩᱭᱮᱫ? ᱚᱸᱰᱮᱧ ᱢᱮᱱ ᱟᱠᱟᱫ ᱠᱚᱣᱟ ᱵᱷᱮᱡᱟ ᱠᱟᱭ ᱯᱮ᱾ ᱢᱮᱱᱮᱫᱼᱟ ᱠᱚ ᱩᱛᱩᱭ ᱪᱚᱸᱫᱟ ᱠᱟᱱᱟ᱾ ᱛᱤᱱ ᱨᱮᱠᱚ ᱵᱷᱮᱡᱟᱭ ᱠᱟᱱᱟ᱾ ᱪᱮᱫ ᱞᱮᱠᱟ ᱢᱮᱰᱟᱢ? ᱢᱩᱡ ᱟᱲᱟᱜ ᱵᱤᱞᱟᱹᱛᱤ ᱜᱮ ᱯᱟᱞᱮ ᱩᱛᱩᱭᱮᱜᱼᱟ᱾ ᱚᱱᱟ ᱦᱩᱭ ᱫᱟᱲᱮᱭᱟᱜᱼᱟ᱾ ᱚᱱᱟ ᱤᱭᱟᱹ ᱨᱮ ᱯᱷᱳᱱ ᱡᱩᱲᱟᱹᱣ ᱜᱚᱫ ᱠᱟᱭᱟ ᱫᱚ᱾ ᱦᱟᱯᱮ ᱟᱹᱵᱤᱱ ᱛᱟᱦᱮᱱ ᱵᱤᱱ ᱱᱟᱦᱟᱜ ᱞᱟᱭᱤᱱ ᱨᱮ, ᱟᱹᱞᱤᱧ ᱱᱟᱦᱟᱜ ᱞᱤᱧ ᱥᱮᱱᱚᱜ ᱠᱟᱱᱟ᱾ ᱯᱷᱤᱴᱤᱝ ᱦᱚᱴᱚ ᱠᱟᱜ ᱠᱟᱱᱟᱞᱤᱧ ᱱᱟᱦᱟᱜ ᱟᱡᱟᱜ ᱯᱷᱳᱱ ᱨᱮ ᱱᱟᱦᱟᱜ᱾ ᱟᱹᱵᱤᱱᱟᱜ ᱤᱱᱛᱤᱡᱟᱨ ᱨᱮᱞᱤᱧ ᱛᱟᱦᱮᱱ ᱠᱟᱱᱟ᱾ ᱛᱤᱱᱟᱹᱜ ᱵᱟᱞᱟ ᱵᱩᱞᱩᱝ ᱢᱮᱱᱟᱜᱼᱟ? 10:05᱾ 10:05 ᱵᱟᱞᱟ ᱢᱮᱱᱟᱜᱼᱟ ᱵᱟᱨᱭᱟ᱾ 8917᱾ 8917᱾ 3567᱾ 3567᱾ 17᱾ 17᱾ 891735, Kherwal ᱠᱟᱡᱚᱞ᱾ ᱦᱟᱯᱮ, ᱦᱟᱯᱮ, ᱯᱷᱤᱴᱤᱝ ᱦᱚᱴᱚᱣᱟᱭ ᱠᱟᱱᱟᱞᱤᱧ ᱦᱟᱸᱜ᱾ ᱮᱴᱟᱜ ᱦᱚᱲ ᱨᱮᱱ ᱥᱤᱢ ᱠᱚ ᱡᱚᱡᱚᱢ ᱠᱟᱱᱟ ᱱᱩᱜᱼᱩᱭ᱾ ᱦᱚᱸ, ᱢᱮᱰᱟᱢ ᱦᱤᱡᱩᱜ ᱠᱟᱱᱟ ᱠᱤᱱ ᱛᱟᱵᱚᱱ᱾ ᱦᱮᱡ ᱮᱱᱟ ᱠᱤᱱ? ᱥᱮᱴᱮᱨ ᱮᱱᱟᱭ ᱟᱵᱚᱭᱤᱡ ᱢᱮᱰᱟᱢ ᱦᱟᱹᱱᱤ ᱛᱟᱨᱟᱝ᱾ ᱦᱮᱞᱳ, ᱯᱮᱲᱟ ᱢᱟᱹᱭ᱾ ᱪᱤᱠᱟᱹᱜ ᱠᱟᱱᱟ? ᱨᱚᱲ ᱫᱚ ᱵᱟᱭ ᱟᱸᱡᱚᱢᱚᱜ ᱠᱟᱱ ᱫᱚ᱾ ᱨᱚᱲ ᱜᱮ ᱵᱟᱭ ᱟᱸᱡᱚᱢᱚᱜ ᱠᱟᱱ ᱫᱚ᱾ ᱦᱮᱸ? ᱚᱠᱟᱨᱮ ᱢᱮᱱᱟᱢᱟ? ᱚᱠᱟᱨᱮ ᱢᱮᱱᱟᱢᱟ? ᱚᱠᱟᱨᱮ? ᱚᱲᱟᱜ ᱨᱮ ᱢᱤᱱᱟᱹᱧᱟ ᱜᱚ᱾ ᱵᱟᱭ ᱟᱸᱡᱚᱢᱚᱜ ᱠᱟᱱᱟ? ᱟᱸᱡᱚᱢᱚᱜ ᱠᱟᱱᱟ᱾ ᱪᱮᱫ ᱮᱢ ᱪᱤᱠᱟᱹᱭᱮᱫᱼᱟ? ᱛᱮᱦᱮᱧ ᱵᱚᱱ ᱥᱤᱞᱟᱹᱭᱟ ᱥᱮ ᱵᱟᱝᱟ? ᱛᱮᱦᱮᱧ ᱵᱚᱱ ᱥᱤᱞᱟᱹᱭᱟ ᱥᱮ ᱵᱟᱝᱟ? ᱰᱨᱮᱥ ᱵᱚᱱ ᱥᱤᱞᱟᱹᱭᱟ ᱯᱟᱨᱟ᱾ ᱚᱱᱟ ᱟᱸᱡᱚᱢ ᱵᱚᱱ ᱪᱟᱞᱟᱜᱼᱟ᱾ ᱢᱟ ᱟᱵᱚ ᱜᱮ ᱚᱱᱟ ᱫᱚ᱾ ᱵᱟᱠᱷᱟᱱ ᱵᱚᱱ ᱪᱟᱞᱟᱜᱼᱟ᱾ ᱪᱮᱫ ᱞᱮᱠᱟ? ᱟᱸᱡᱚᱢ ᱟᱹᱜᱩᱭᱟᱵᱚᱱ᱾ ᱥᱩᱠᱩᱢᱟᱥᱤ ᱵᱟᱹᱦᱩ ᱞᱟᱭᱤᱱ ᱨᱮᱵᱚᱱ ᱟᱹᱜᱩᱭᱟ ᱪᱮ? ᱦᱮᱸ? ᱟᱹᱜᱩᱭ ᱵᱤᱱ, ᱟᱹᱜᱩᱭ ᱵᱤᱱ᱾ ᱟᱹᱜᱩᱭ ᱵᱤᱱ ᱥᱟᱨ᱾ ᱦᱟᱯᱮ, ᱤᱧᱟᱹᱜ ᱯᱷᱳᱱ ᱢᱟ ᱟᱹᱣᱨᱤᱧ ᱥᱟᱵ ᱟᱠᱟᱫᱼᱟ, ᱟᱨ ᱪᱮᱫ ᱛᱮᱢ ᱛᱚᱵᱮ ᱯᱷᱳᱱᱟᱭᱟ? ᱱᱮᱛᱟᱨ ᱫᱚ᱾ ᱥᱩᱠᱩᱢᱟᱥᱤ ᱵᱟᱹᱦᱩ, ᱵᱷᱟᱫᱚ ᱵᱟᱹᱦᱩ, ᱡᱚᱛᱚᱧ ᱢᱤᱫᱴᱮᱱ ᱠᱟᱯᱮᱭᱟ᱾ ᱟᱞᱮ ᱜᱨᱩᱯ, ᱟᱞᱮ ᱜᱨᱩᱯ᱾ ᱦᱳᱭ᱾ ᱢᱟ, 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 ᱟᱹᱜᱩ ᱠᱤᱱ ᱵᱤᱱ᱾ ᱯᱷᱳᱱ ᱢᱟᱱᱮ ᱥᱟᱵ ᱟᱠᱟᱫᱼᱟᱭ ᱟᱨ ᱢᱤᱫᱴᱟᱝ᱾ ᱪᱮᱫ ᱮᱢ ᱩᱛᱩᱭᱮᱫᱼᱟ? ᱪᱮᱫ ᱮᱢ ᱩᱛᱩᱭᱮᱫᱼᱟ? ᱮ ᱥᱟᱨ, ᱴᱟᱣᱟᱨ ᱛᱟ ᱵᱟᱭ ᱧᱟᱢᱮᱫᱼᱟ᱾ ᱵᱤᱞᱟᱹᱛᱤ ᱠᱚ, ᱟᱹᱞᱩ ᱠᱚ᱾ ᱵᱤᱞᱟᱹᱛᱤ ᱟᱹᱞᱩ ᱠᱚ ᱵᱟᱭ ᱧᱟᱢᱮᱫ ᱛᱮ? ᱤᱧ ᱟᱸᱡᱚᱢᱮᱜᱼᱟ᱾ ᱧᱟᱢ᱾ ᱛᱮᱦᱮᱧ ᱢᱟ ᱢᱩᱸᱡ ᱟᱲᱟᱜ ᱵᱤᱞᱟᱹᱛᱤ ᱩᱛᱩ ᱛᱟᱦᱮᱸ ᱠᱟᱱ ᱫᱚ᱾ ᱢᱩᱸᱡ ᱟᱲᱟᱜ ᱵᱤᱞᱟᱹᱛᱤ ᱩᱛᱩ᱾ ᱛᱷᱤᱨ ᱟᱠᱟᱱ ᱫᱚ᱾ ᱰᱟᱠᱮᱫ ᱰᱟᱠᱮᱫ ᱫᱚᱭ᱾ ᱢᱟ ᱪᱤᱠᱟᱹᱭ ᱛᱷᱤᱨ ᱮᱱᱟ? ᱮᱭ, ᱨᱚᱲ ᱢᱮ᱾ ᱛᱷᱤᱨ ᱟᱠᱟᱱᱟᱭ ᱥᱟᱨ᱾ ᱫᱩᱠ ᱜᱮᱞᱤᱧ ᱵᱩᱡᱷᱟᱹᱣ ᱠᱮᱜᱼᱟ᱾ ᱤᱧ ᱫᱚᱧ ᱨᱚᱲ ᱠᱟᱱ ᱜᱮᱭᱟ᱾ ᱦᱮᱸ? ᱱᱤᱛᱚᱜ ᱮᱢ ᱨᱚᱲ ᱠᱟᱱᱟ, ᱮᱱᱟᱱ ᱢᱟᱢ ᱛᱷᱤᱨ ᱟᱠᱟᱱᱟ᱾ ᱚᱲᱟᱜ ᱵᱷᱤᱛᱤᱨ ᱨᱮ ᱦᱮᱱᱟᱭᱟ ᱛᱚ᱾ ᱵᱟᱝᱟ, ᱨᱚᱲ ᱠᱟᱱ ᱛᱮᱢ᱾ ᱟᱢᱟᱜ ᱨᱚᱲ ᱫᱚ ᱟᱸᱡᱚᱢᱚᱜ ᱠᱟᱱᱟ, ᱤᱧᱟᱹᱜ ᱨᱚᱲ ᱵᱟᱝ ᱟᱸᱡᱚᱢᱚᱜ ᱠᱟᱱᱟ᱾ ᱵᱟᱝᱟ, ᱛᱷᱤᱨ ᱟᱠᱟᱱᱟᱢ, ᱮᱱᱟᱝ ᱫᱚ ᱵᱟᱢ ᱨᱚᱲ ᱠᱟᱱᱟ᱾ ᱠᱟᱹᱴᱤ ᱮᱱᱟ, ᱠᱟᱹᱴᱤ᱾ ᱴᱟᱣᱟᱨ ᱛᱟᱭ ᱵᱟᱭ ᱧᱟᱢᱮᱜᱼᱟ᱾ ᱚ, ᱦᱮᱡ ᱮᱱᱟᱭ ᱟᱨᱦᱚᱸ, ᱦᱟᱯᱮ ᱦᱤᱡᱩᱜ ᱠᱟᱱᱟᱭ᱾ ᱪᱤᱠᱟᱹᱭᱮᱜᱼᱟ ᱵᱤᱱ? ᱟᱢ ᱜᱮᱢ ᱪᱤᱠᱟᱹᱜ ᱠᱟᱱ ᱪᱚ? ᱦᱤᱡᱩᱜ ᱢᱮ, ᱦᱤᱡᱩᱜ ᱢᱮ ᱛᱚᱵᱮ᱾ ᱛᱮᱦᱮᱧ ᱥᱩᱴ ᱞᱟᱝ ᱥᱤᱞᱟᱹᱭᱟ᱾ ᱥᱮᱱᱚᱜ ᱟᱭ? ᱥᱤᱞᱟᱹᱭ ᱫᱚ᱾ ᱦᱳᱭ, ᱦᱳᱭ, ᱦᱳᱭ᱾ ᱫᱚᱲᱦᱟ ᱡᱚᱠᱷᱟ ᱛᱟᱨᱟᱭᱮᱢ ᱟᱨ ᱟᱹᱜᱩᱭ ᱢᱮ᱾ ᱠᱟᱹᱱᱟᱹᱧ ᱦᱟᱸᱜ᱾ ᱦᱳᱭ᱾ ᱦᱳᱭ᱾ ᱚᱠᱟ ᱞᱮᱠᱟ? ᱤᱧ ᱫᱚ ᱩᱛᱩᱧ ᱪᱚᱸᱫᱟ ᱠᱟᱱᱟ᱾ ᱪᱮᱫ? ᱪᱮᱫ ᱞᱮᱠᱟ ᱵᱤᱱ ᱡᱚᱠᱷᱟ ᱠᱟᱱᱟ? ᱞᱟᱹᱭ ᱢᱮ, ᱡᱚᱠᱷᱟ ᱟᱠᱟᱫ ᱞᱤᱧ᱾ ᱛᱤᱱᱟᱹᱜ ᱞᱟᱝ ᱡᱚᱠᱷᱟ ᱠᱟᱱᱟ ᱜᱚ? ᱦᱮᱸ? ᱪᱮᱫ ᱞᱮᱠᱟ ᱵᱤᱱ ᱡᱚᱠᱷᱟ ᱠᱟᱱᱟ? ᱛᱟᱦᱞᱮ ᱪᱮᱫ ᱞᱮᱠᱟ ᱪᱚ ᱟᱡ ᱜᱮ ᱫᱚᱲᱦᱟ ᱦᱟᱸᱜ ᱛᱮᱦᱮᱧ ᱦᱟᱸᱜ ᱡᱚᱠᱷᱟ᱾ ᱦᱮᱸ? ᱛᱮᱦᱮᱧ ᱵᱮᱥ ᱟᱨ ᱦᱚᱲ ᱦᱳᱭ᱾ ᱟᱵᱮᱱ ᱡᱚᱠᱷᱟ᱾ ᱟᱨ ᱟᱫᱷᱟᱱ ᱫᱚ ᱟᱡᱟᱜ ᱡᱚᱠᱷᱟ᱾ ᱩᱱᱟᱹᱜ ᱴᱟᱭᱤᱴ ᱦᱚᱸ ᱟᱞᱚᱵᱤᱱ ᱡᱚᱠᱷᱟᱜᱼᱟ᱾ ᱚᱱᱟ ᱫᱚ ᱦᱩᱭ ᱥᱩᱢᱩᱝ ᱠᱟᱱᱟ, ᱟᱨ ᱱᱟᱛᱮᱱᱟᱜ ᱡᱟᱹᱥᱛᱤ ᱜᱮ ᱱᱟᱦᱟᱜ ᱥᱤᱞᱟᱹᱭ ᱡᱚᱠᱷᱟ ᱫᱚ ᱡᱟᱹᱥᱛᱤ᱾ ᱢᱮᱛᱟᱭ ᱠᱟᱹᱱᱟᱹᱧ, ᱱᱤᱭᱟᱹ ᱫᱚ ᱦᱩᱭ ᱥᱩᱢᱩᱝ ᱜᱮ, ᱦᱩᱭ ᱥᱩᱢᱩᱝ ᱜᱮ ᱤᱱᱟᱹᱜ ᱫᱚᱞᱤᱧ ᱡᱚᱠᱷᱟ ᱠᱟᱱᱟ᱾ ᱚ ᱦᱚᱸ, ᱚ ᱦᱚᱸ᱾ ᱟᱫᱚᱞᱮ ᱢᱮᱱᱟ ᱦᱩᱭᱩᱜᱼᱟ, ᱵᱟᱝ ᱦᱩᱭᱩᱜᱼᱟ᱾ ᱤᱱᱟᱹ ᱫᱚ ᱴᱟᱭᱤᱴ ᱠᱟᱱᱟ ᱱᱟ, ᱤᱱᱟᱹᱜ ᱴᱟᱭᱤᱴ, ᱤᱱᱟᱹᱜ ᱴᱟᱭᱤᱴ᱾ ᱟᱨ ᱦᱟᱱᱛᱮ ᱡᱟᱹᱥᱛᱤ ᱧᱚᱜ ᱯᱮ, ᱩᱱᱟᱹᱜ ᱮᱸᱰᱮ ᱫᱚ ᱟᱞᱚᱯᱮ ᱜᱮᱫᱟ᱾ ᱦᱳᱭ, ᱦᱳᱭ᱾ ᱦᱳᱭ᱾ ᱵᱟᱠᱷᱟᱱ ᱫᱚ ᱮᱱᱛᱮ ᱫᱚ ᱤᱭᱟᱹᱜᱼᱟ, ᱵᱟᱠᱷᱟᱱ ᱫᱚ ᱚᱠᱟ ᱥᱮᱱ ᱦᱚᱸ ᱵᱟᱝ ᱦᱩᱭᱩᱜᱼᱟ᱾ ᱚᱥᱛᱚᱨ ᱵᱚᱱ ᱞᱟᱜᱟᱣᱟ ᱪᱮ ᱵᱟᱝ ᱜᱮ? ᱟᱹᱵᱤᱱ ᱜᱮ᱾ ᱚᱱᱟ ᱠᱚᱨᱮ ᱵᱟᱵᱚᱱ ᱞᱟᱜᱟᱣ ᱵᱟᱲᱟᱭᱟ ᱪᱮ, ᱱᱚᱣᱟ ᱵᱟᱨᱥᱤᱧ ᱜᱟᱱ ᱠᱚᱨᱮ ᱜᱮ᱾ ᱟᱫᱚ ᱠᱚ ᱯᱩᱨᱟᱹᱣ ᱠᱟᱱ ᱜᱮᱫᱚ᱾ ᱦᱮᱸ? ᱚᱱᱟ ᱜᱮᱵᱚᱱ ᱵᱚᱛᱚᱨᱟ, ᱯᱮᱱᱴ ᱫᱚ ᱵᱟᱝ ᱨᱮᱦᱚᱸ ᱫᱚᱛᱚ ᱥᱩᱢᱩᱝ ᱨᱮᱦᱚᱸ ᱦᱩᱭᱩᱜ ᱢᱟ᱾ ᱵᱟᱪᱮ? ᱦᱳᱭ᱾ ᱥᱟᱭᱟ ᱵᱚ ᱵᱮᱱᱟᱣᱟ᱾ ᱯᱮᱱᱴ ᱥᱟᱭᱟ᱾ ᱡᱮ ᱠᱤᱨᱤᱧ ᱵᱤᱱ ᱯᱮᱱᱴ, ᱚᱱᱟ ᱧᱟᱢᱚᱜ ᱠᱟᱱ ᱫᱚ ᱞᱮᱜᱤᱥ᱾ ᱞᱟᱜᱟᱜᱼᱟ ᱚᱱᱟ ᱨᱮᱫᱚ᱾ ᱞᱮᱜᱤᱥ ᱯᱮᱱᱴ ᱧᱟᱢᱚᱜ ᱠᱟᱱᱟ, ᱚᱱᱟ ᱠᱤᱨᱤᱧ ᱵᱤᱱ᱾ ᱞᱮᱜᱤᱥ ᱠᱟᱱᱟᱞᱤᱧ ᱡᱮ ᱠᱷᱟᱴᱚᱜ ᱠᱟᱱᱟ᱾ ᱮᱥᱠᱚᱨᱟ ᱜᱮ ᱯᱚᱨᱚᱵᱽ ᱵᱚ ᱞᱟᱜᱟᱣᱟ, ᱪᱮᱫᱚᱜ ᱟᱵᱚ ᱮᱥᱠᱚᱨᱟ ᱠᱚ ᱞᱟᱴᱷᱟ ᱪᱮᱫᱚᱜ ᱵᱤᱱ ᱚᱱᱟᱨᱮ, ᱪᱮᱫ ᱞᱮᱠᱟ ᱱᱮᱠᱟᱯᱚᱜᱼᱟ, ᱵᱟᱭ ᱱᱮᱠᱟᱯᱚᱜᱼᱟ, ᱵᱟᱪᱮ? ᱦᱳᱭ, ᱦᱳᱭ᱾ ᱮᱥᱠᱚᱨᱟ ᱢᱮᱥᱟ ᱠᱚ ᱥᱤᱞᱟᱹᱭ ᱪᱮᱫᱚᱜᱼᱟ᱾ ᱟᱫᱚ ᱥᱤᱞᱟᱹᱭ ᱟᱞᱟᱝ ᱦᱚᱨᱚᱜ ᱵᱤᱱ ᱜᱮ᱾ ᱢᱮᱥᱟᱭᱟᱵᱚᱱ ᱛᱚᱵᱮ, ᱤᱱᱟᱹᱠᱷᱟᱱ ᱢᱮᱥᱟ ᱟᱛᱮ ᱥᱤᱞᱟᱹᱭ ᱪᱮᱫᱟ᱾ ᱦᱳᱭ, ᱦᱳᱭ᱾ ᱟᱹᱵᱤᱱ ᱴᱷᱮᱱ ᱫᱚ ᱢᱮᱱᱟᱜ ᱜᱮᱭᱟ? ᱚᱥᱠᱚᱨᱟ ᱢᱮᱱᱟᱜ ᱜᱮᱭᱟ? ᱚᱥᱠᱚᱨᱟ ᱫᱚ ᱵᱟᱹᱪᱩᱜ ᱟᱹᱱᱤᱡ, ᱟᱫᱚ ᱱᱚᱣᱟ ᱢᱟ ᱯᱩᱨᱟᱹ ᱛᱟᱹᱵᱤᱱ ᱮᱛᱟᱝ ᱜᱮᱭᱟ᱾ ᱦᱳᱭ, ᱮᱛᱟᱝ ᱜᱮᱭᱟ᱾ ᱯᱩᱨᱟᱹ ᱮᱛᱟᱝ ᱜᱮᱭᱟ, ᱟᱫᱚ ᱚᱱᱟ ᱰᱚᱵᱚᱞ ᱫᱟᱹᱨᱭᱟᱹ ᱫᱷᱟᱨᱟ᱾ ᱚᱱᱟ ᱜᱮᱵᱚ ᱰᱚᱵᱚᱞᱟ᱾ ᱚᱱᱟ ᱜᱮ ᱰᱚᱵᱚᱞ ᱫᱚ ᱵᱟᱝ ᱢᱚᱡᱟᱜᱼᱟ ᱥᱮ? ᱜᱟᱱ ᱫᱚ ᱜᱟᱱᱚᱜ ᱜᱮᱭᱟ ᱰᱚᱵᱚᱞ ᱦᱚᱸ, ᱟᱫᱚ ᱦᱩᱭᱩᱜᱼᱟ ᱪᱮ ᱵᱟᱝᱟ? ᱧᱮᱞᱟᱵᱚᱱ᱾ ᱪᱮᱫ ᱞᱮᱠᱟᱭᱮᱫᱼᱟ ᱵᱚᱱ ᱢᱟ ᱛᱚᱵᱮ᱾ ᱛᱮᱦᱮᱧ ᱫᱚᱦᱲᱟ ᱡᱚᱠᱷᱟᱜ ᱵᱤᱱ᱾ ᱦᱳᱭ, ᱫᱷᱤᱱᱟᱹᱝ ᱞᱤᱧ ᱪᱟᱞᱟᱣ ᱛᱚᱨᱟᱜ ᱟᱹᱞᱤᱧ ᱦᱚᱸ᱾ ᱦᱳᱭ, ᱦᱳᱭ, ᱦᱳᱭ᱾ ᱡᱚᱠᱷᱟᱜ ᱟᱵᱚ ᱵᱮᱥ ᱞᱮᱠᱟ᱾ ᱛᱚᱨᱟᱜ ᱵᱤᱱ ᱛᱚ, ᱤᱱᱟᱹ ᱫᱚ ᱴᱷᱟᱹᱣᱠᱟᱹᱜᱼᱟ᱾ ᱪᱟᱞᱟᱜ ᱟᱵᱚᱱ᱾ ᱦᱳᱭ, ᱦᱳᱭ᱾ ᱡᱚᱠᱷᱟᱜ ᱟᱵᱚ ᱵᱮᱥ ᱞᱮᱠᱟ᱾ ᱪᱟᱞᱟᱣ ᱛᱚᱨᱟᱜ ᱟᱹᱞᱤᱧ ᱛᱮᱦᱮᱧ ᱫᱚ᱾ ᱦᱳᱭ, ᱦᱳᱭ᱾ ᱦᱳᱭ, ᱛᱚᱵᱮ᱾ ᱦᱟᱯᱮ, ᱨᱮᱸᱜᱮᱡᱮᱫ ᱞᱮᱭᱟ, ᱡᱚᱢ ᱞᱮᱜᱮ ᱱᱤᱛᱚᱜ ᱫᱚ᱾ ᱩᱱᱤ ᱫᱚ ᱛᱟᱵᱚᱱᱮ ᱪᱟᱞᱟᱣᱱᱟ᱾ ᱪᱟᱞᱟᱣᱮᱱᱟᱭ᱾ ᱟᱹᱞᱤᱧ ᱦᱚᱸ ᱱᱟᱜ ᱞᱤᱧ ᱪᱟᱞᱟᱜ ᱞᱟᱹᱜᱤᱫ, ᱟᱹᱵᱤᱱ ᱛᱟᱭᱚᱢ ᱦᱟᱛᱟᱲ ᱵᱤᱱ ᱵᱟᱨ ᱦᱚᱲ᱾ ᱢᱮᱰᱟᱢ, ᱨᱩᱴᱤ ᱵᱮᱱᱟᱣ ᱠᱟᱱᱟ᱾ ᱦᱮᱸ? ᱨᱩᱴᱤ ᱠᱚ ᱵᱮᱱᱟᱣ ᱠᱟᱱᱟ, ᱨᱩᱴᱤ ᱡᱚᱢ ᱦᱤᱡᱩᱜ ᱵᱤᱱ᱾ ᱨᱩᱴᱤ? ᱥᱟᱹᱨᱤ ᱜᱮ, ᱯᱩᱨᱟᱹ ᱞᱮ ᱵᱮᱱᱟᱣ ᱠᱟᱜᱼᱟ, ᱡᱚᱢ ᱧᱚᱜᱟᱜ ᱵᱤᱱ᱾ ᱦᱟᱯᱮᱧ ᱫᱮᱠᱷᱟᱣ ᱧᱚᱜ ᱟᱯᱮᱭᱟ ᱠᱟᱹᱴᱤᱡ᱾ ᱦᱮᱸ, ᱢᱟ, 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 ᱫᱮᱠᱷᱟᱣ ᱢᱮ᱾ ᱤᱱᱤ ᱟᱭᱳ, ᱤᱱᱤ᱾ ᱟᱫᱚ ᱵᱟᱭ ᱧᱮᱞᱚᱜ ᱠᱟᱱᱟ᱾ ᱚᱱᱮ, ᱧᱮᱞᱚᱜ ᱠᱟᱱᱟ ᱯᱩᱨᱟᱹᱯᱩᱨᱤ᱾ ᱟᱹᱰᱤ ᱪᱮᱦᱨᱟ᱾ ᱦᱚᱸ, ᱵᱮᱱᱟᱣ ᱠᱟᱱᱟ᱾ ᱦᱤᱡᱩᱜ ᱯᱮ, ᱦᱤᱡᱩᱜ ᱯᱮ᱾ ᱟᱨ ᱩᱱᱤ ᱚᱠᱚᱭ ᱜᱤᱫᱟᱹᱨ ᱩᱱᱤ? ᱟᱢ ᱜᱤᱫᱟᱹᱨ? ᱤᱭᱟᱹ ᱫᱟᱫᱟ, ᱟᱠᱟ ᱫᱟᱫᱟ᱾ ᱱᱚᱰᱮ ᱛᱤᱸᱜᱩᱱ ᱢᱮ᱾ ᱦᱚᱸ᱾ ᱤᱫᱤ ᱛᱚᱨᱟ ᱠᱤᱱᱟᱹᱧ ᱱᱟᱦᱟᱜ᱾ ᱦᱮᱸ, ᱩᱱᱠᱩ ᱫᱚ ᱚᱰᱚᱠᱚᱜ ᱠᱟᱱᱟ᱾ ᱦᱟᱱᱛᱮ ᱟᱠᱟᱥ ᱫᱟᱫᱟ ᱞᱮ ᱧᱮᱞᱮᱭᱟ᱾ ᱱᱩᱠᱩ ᱫᱚ᱾ ᱚᱱᱟ ᱵᱟᱹᱪᱩᱭᱟ, ᱪᱮᱛᱟᱱ ᱴᱚᱞᱟ ᱪᱟᱞᱟᱣ ᱟᱠᱟᱱᱟ᱾ ᱵᱟᱹᱪᱩᱭᱟ ᱪᱮᱛᱟᱱ ᱴᱚᱞᱟ᱾ ᱚ ᱦᱚ, ᱟᱠᱟᱥ ᱫᱟᱫᱟ ᱧᱮᱞ ᱥᱟᱱᱟᱭᱮᱫ ᱞᱮᱭᱟ᱾ ᱚ ᱦᱚ, ᱵᱟᱹᱱᱩᱭᱟ, ᱮᱱᱟᱝ ᱨᱮ ᱩᱴᱷᱟᱹᱣ ᱟᱠᱟᱱᱟ ᱪᱮᱛᱟᱱ ᱴᱚᱞᱟ᱾ ᱵᱟᱵᱟ, ᱮᱠᱷᱚᱱ ᱟᱹᱵᱤᱱ ᱨᱮᱱ ᱜᱮ ᱵᱟᱨᱭᱟ? ᱦᱚᱸ, ᱟᱹᱞᱤᱧ ᱨᱮᱱ ᱜᱮ ᱯᱟᱨᱟ᱾ ᱜᱤᱫᱽᱨᱟᱹ ᱟᱵᱚᱨᱮᱱ ᱟᱹᱰᱤ ᱰᱷᱮᱨ ᱟᱠᱚ᱾ ᱵᱟᱹᱦᱩ ᱫᱚ ᱛᱟᱹᱵᱤᱱ ᱚᱠᱟᱭᱮᱱᱟ, ᱵᱟᱹᱦᱩ? ᱵᱟᱹᱦᱩ ᱛᱟᱹᱞᱤᱧ ᱚᱠᱟᱭᱮᱱᱟᱭ ᱵᱟᱹᱦᱩ ᱫᱚ ᱵᱟᱵᱟ? ᱟᱹᱵᱩ ᱱᱟᱭ᱾ ᱨᱟᱹᱯᱩᱫ᱾ ᱨᱟᱪᱟ ᱦᱚᱸ ᱠᱟᱛᱮ ᱠᱚ ᱛᱷᱤᱨ ᱮᱱᱟ᱾ ᱪᱟᱞᱟᱣᱮᱱᱟ᱾ ᱚᱠᱚᱭ ᱡᱚᱢ ᱠᱮᱫᱟ? ᱡᱚᱢ ᱫᱚ ᱵᱟᱝ, ᱫᱮᱠᱷᱟᱣ ᱟᱠᱚ ᱠᱟᱹᱱᱟᱹᱧ, ᱵᱮᱱᱟᱣ ᱟᱠᱟᱫ ᱞᱮ, ᱦᱤᱡᱩᱜ ᱯᱮ ᱡᱚᱡᱚᱢ᱾ ᱧᱮᱞ ᱠᱮᱜᱼᱟ ᱠᱚ, ᱯᱮ ᱩᱛᱩ ᱛᱟᱹᱭ᱾ ᱵᱟᱝ ᱜᱮ, ᱵᱟᱞᱮ ᱫᱮᱠᱷᱟᱣ᱾ ᱚᱠᱚᱭᱮ ᱯᱷᱳᱱᱮᱜᱼᱟ? ᱯᱤᱴᱷᱟᱹ ᱛᱟᱢ ᱫᱮᱠᱷᱟᱣ᱾ ᱯᱚᱫᱢᱟ ᱥᱟᱨ, ᱠᱚᱨᱚᱧᱡᱤᱭᱟᱹ᱾ ᱦᱮᱞᱳ᱾ ᱯᱤᱴᱷᱟᱹ ᱫᱮᱠᱷᱟᱣ ᱢᱮ᱾ ᱯᱤᱴᱷᱟᱹ ᱛᱟᱢ ᱫᱮᱠᱷᱟᱣ ᱢᱮ, ᱚᱠᱟᱢ ᱯᱤᱴᱷᱟᱹ ᱟᱠᱟᱜᱼᱟ? ᱯᱤᱴᱷᱟᱹ᱾ ᱯᱤᱴᱷᱟᱹ ᱟᱠᱟᱫ ᱰᱷᱮᱨ ᱜᱮ᱾ ᱜᱤᱫᱽᱨᱟᱹ᱾ ᱦᱤᱡᱩᱜ ᱯᱮ ᱡᱚᱡᱚᱢ᱾ ᱵᱷᱤᱰᱤᱭᱳ ᱠᱚᱞ ᱮᱜᱼᱟ ᱠᱚ᱾ ᱵᱷᱤᱰᱤᱭᱳ ᱠᱚᱞ ᱫᱚ ᱵᱟᱝᱟ, ᱯᱷᱳᱱ ᱟᱠᱟᱜᱼᱟ ᱠᱚ᱾ ᱯᱷᱳᱱ ᱟᱠᱟᱜᱼᱟ ᱠᱚ, ᱦᱤᱡᱩᱜ ᱢᱮ᱾ ᱯᱚᱫᱢᱚ ᱥᱟᱨ᱾ ᱯᱚᱫᱢᱚ ᱥᱟᱨ ᱮ ᱯᱷᱳᱱᱮᱜᱼᱟ? ᱦᱮᱸ? ᱯᱚᱫᱢᱚ ᱥᱟᱨ ᱮ ᱯᱷᱳᱱᱮᱜᱼᱟ ᱪᱮ? ᱦᱳᱭ, ᱠᱚᱨᱚᱧᱡᱤᱭᱟᱹ ᱨᱤᱱᱤᱡ᱾ ᱦᱚᱸ, ᱴᱷᱤᱠ ᱜᱮᱭᱟ, ᱢᱟ ᱤᱱᱠᱟᱹ ᱜᱮ ᱛᱚᱵᱮ, ᱱᱚᱣᱟ ᱫᱚᱵᱚᱱ ᱠᱟᱹᱴᱤᱭᱟ᱾ ᱦᱳᱭ, ᱦᱳᱭ, ᱦᱳᱭ᱾ ᱵᱟᱭ ᱟᱸᱡᱚᱢᱚᱜ ᱠᱟᱱᱟ᱾ ᱡᱚᱦᱟᱨ ᱜᱮ᱾ ᱢᱟ, ᱡᱚᱦᱟᱨ ᱜᱮ, ᱡᱚᱦᱟᱨ ᱜᱮ᱾ ᱵᱟᱭ, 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 ᱵᱟᱭ᱾ ᱮ ᱵᱟᱹᱵᱩ, ᱵᱟᱭ ᱵᱟᱭ᱾ ᱵᱟᱭ ᱵᱟᱭ᱾ ᱢᱟ, ᱩᱱᱠᱤᱱ ᱜᱤᱫᱽᱨᱟᱹ ᱫᱚ ᱚᱠᱟᱭᱱᱟ ᱠᱤᱱ? ᱧᱮᱞ ᱧᱚᱜ ᱠᱤᱱᱟ ᱵᱚᱱ, ᱮᱥᱮᱫᱚᱜ ᱠᱟᱱᱟ ᱠᱤᱱ᱾ ᱮ ᱵᱟᱵᱟ, ᱵᱟᱭ ᱵᱟᱭ᱾ ᱟᱭᱳ ᱵᱟᱭ ᱵᱟᱭ ᱟᱭ᱾ ᱢᱟ᱾ ᱦᱚᱸ, ᱵᱟᱭ ᱵᱟᱭ, ᱵᱟᱭ ᱵᱟᱭ᱾ ᱠᱟᱹᱢᱤ ᱧᱚᱜ ᱦᱩᱭᱩᱜᱼᱟ ᱛᱟᱵᱚᱱ᱾ ᱫᱤ ᱵᱟᱯᱟ ᱟᱬᱜᱚᱱ ᱵᱤᱱ ᱦᱟᱸᱜ, ᱤᱱᱟᱹᱜ ᱜᱮ᱾ ᱦᱮᱸ? ᱱᱚᱰᱮ ᱫᱚ᱾ ᱛᱚᱵᱮ ᱠᱟᱹᱴᱤ ᱵᱤᱱ᱾ ᱢᱟ ᱛᱚᱵᱮ ᱢᱮᱰᱟᱢ, ᱱᱤᱝᱠᱟᱹ ᱜᱮ᱾ ᱵᱷᱤᱰᱤᱭᱳ ᱠᱚ ᱚᱰᱚᱠ ᱠᱟᱱᱟ᱾ ᱥᱟᱨ, ᱢᱟ ᱠᱟᱹᱴᱤ ᱵᱤᱱ, ᱟᱹᱞᱤᱧ ᱫᱚ ᱵᱟᱹᱞᱤᱧ ᱵᱟᱲᱟᱭᱟ᱾ ᱴᱮᱥᱴᱤᱝ ᱯᱨᱳᱜᱨᱟᱢ ᱱᱚᱰᱮ ᱜᱮᱵᱚᱱ ᱢᱩᱪᱟᱹᱫ ᱠᱮᱜᱼᱟ᱾ ᱢᱟ ᱡᱚᱛᱚ ᱠᱚ ᱡᱚᱦᱟᱨ᱾ ᱡᱚᱦᱟᱨ, ᱡᱚᱦᱟᱨ᱾ ᱨᱤᱥᱤᱵᱷ ᱮᱫ ᱠᱚᱣᱟᱹᱧ, ᱯᱷᱳᱱᱮᱜᱼᱟ ᱠᱚ᱾ ᱜᱟᱱᱚᱜᱼᱟ ᱪᱮ ᱵᱟᱝ ᱜᱮ? ᱦᱚᱸ, ᱠᱟᱹᱴᱤᱭᱮᱱᱟ᱾ ᱨᱤᱥᱤᱵᱷ ᱠᱚᱣᱟᱹᱧ? ᱦᱚᱸ, ᱨᱤᱥᱤᱵᱷ ᱠᱚᱢ, ᱠᱟᱛᱷᱟ᱾